ᱢᱟ᱾ ᱪᱟᱹᱭ ᱪᱟᱢᱯᱟ ᱤᱭᱩᱴᱩᱵᱽ ᱯᱟᱦᱴᱟ ᱥᱮᱫ ᱠᱷᱚᱱ ᱱᱚᱣᱟ ᱥᱟᱹᱜᱩᱱ ᱫᱟᱨᱟᱢ, ᱡᱚᱦᱟᱨ ᱜᱮ᱾ ᱡᱚᱦᱟᱨ᱾ ᱛᱮᱦᱮᱧ ᱱᱚᱣᱟ ᱟᱵᱚᱣᱟᱜ ᱱᱚᱣᱟ ᱤᱭᱩᱴᱩᱵᱽ ᱪᱮᱱᱮᱞ ᱨᱮᱵᱚᱱ ᱧᱟᱢ ᱠᱟᱫᱮᱭᱟ ᱥᱤᱝᱨᱟᱹᱭ ᱢᱩᱨᱢᱩ ᱜᱚᱢᱠᱮ᱾ ᱢᱟ, ᱟᱪᱪᱷᱟ, ᱠᱷᱟᱴᱚ ᱢᱟᱪᱷᱟᱛᱮ ᱟᱢᱟᱜ ᱩᱯᱨᱩᱢ ᱞᱟᱹᱭ ᱢᱮ᱾ ᱡᱚᱦᱟᱨ᱾ ᱤᱧ ᱫᱚ ᱥᱤᱝᱨᱟᱹᱭ ᱢᱩᱨᱢᱩ, ᱚᱲᱟᱜ ᱫᱚ ᱦᱮᱞᱟᱠᱟᱴᱟ, ᱰᱟᱠ ᱚᱲᱟᱜ ᱫᱤᱭᱟᱥᱤ, ᱛᱷᱟᱱᱟ ᱵᱤᱱᱯᱩᱨ, ᱡᱮᱞᱟ ᱡᱷᱟᱲᱜᱨᱟᱢ᱾ ᱵᱟᱵᱟᱣᱟᱜ ᱧᱩᱛᱩᱢ ᱫᱚ ᱫᱚᱥᱨᱚᱛᱷ ᱢᱩᱨᱢᱩ, ᱟᱭᱳ ᱫᱚ ᱵᱚᱸᱜᱟ ᱟᱠᱟᱱ ᱥᱩᱜᱤ ᱢᱩᱨᱢᱩ᱾ ᱟᱪᱪᱷᱟ, ᱟᱢᱟᱜ ᱡᱟᱦᱟᱸ ᱥᱮᱪᱮᱫ ᱫᱚ ᱪᱮᱫ, ᱛᱤᱱ ᱫᱷᱟᱹᱵᱤᱡ? ᱥᱮᱪᱮᱫ ᱫᱚ ᱱᱤᱛᱚᱜ ᱫᱷᱟᱹᱨᱤᱡ ᱛᱮ ᱥᱟᱱᱛᱟᱲᱤ ᱛᱮ ᱮᱢ ᱮ, ᱵᱤ ᱮᱰ ᱱᱤᱛ ᱫᱷᱟᱹᱨᱤᱡ ᱦᱟᱸᱜ᱾ ᱠᱟᱹᱢᱤ ᱠᱟᱹᱥᱱᱤ ᱠᱚᱫᱚ? ᱠᱟᱹᱢᱤ ᱠᱟᱹᱥᱱᱤ ᱫᱚ ᱢᱟᱲᱟᱝ ᱫᱚ ᱡᱷᱤᱞᱤᱢᱤᱞᱤ ᱦᱟᱭ ᱥᱠᱩᱞ ᱨᱮ ᱥᱟᱱᱛᱟᱲᱤ ᱢᱟᱪᱮᱫ ᱞᱮᱠᱟᱛᱮ, ᱟᱨ 2002 ᱥᱟᱞ ᱨᱮᱱᱟᱜ ᱡᱟᱱᱩᱣᱟᱨᱤ ᱢᱩᱪᱟᱹᱫ ᱥᱮᱫ ᱵᱮᱞᱯᱟᱦᱟᱲᱤ ᱮᱥ ᱥᱤ ᱦᱟᱭ ᱥᱠᱩᱞ ᱨᱤᱧ ᱦᱮᱡ ᱟᱠᱟᱱᱟ᱾ ᱟᱪᱪᱷᱟ᱾ ᱥᱟᱱᱛᱟᱲᱤ ᱢᱤᱰᱤᱭᱟᱢ ᱨᱮ᱾ ᱥᱟᱱᱛᱟᱲᱤ ᱢᱟᱪᱮᱫ ᱠᱟᱱ ᱛᱟᱵᱚᱱᱟ᱾ ᱟᱪᱪᱷᱟ᱾ ᱟᱪᱪᱷᱟ, ᱟᱢ ᱚᱞᱪᱤᱠᱤ ᱫᱚ ᱚᱠᱟᱨᱮᱢ ᱥᱮᱬᱟ ᱠᱮᱫᱟ? ᱚᱞᱪᱤᱠᱤ ᱥᱮᱬᱟ ᱫᱚ ᱟᱹᱰᱤ ᱟᱹᱰᱤ ᱢᱟᱨᱟᱝ ᱠᱟᱛᱷᱟ ᱠᱟᱱᱟ᱾ ᱚᱞᱪᱤᱠᱤ ᱫᱚ ᱟᱹᱰᱤ ᱦᱩᱰᱤᱧ ᱜᱤᱫᱽᱨᱟᱹ ᱵᱤᱫᱟᱹᱞ ᱨᱮᱜᱮᱧ ᱥᱮᱬᱟ ᱟᱠᱟᱫᱟ ᱦᱟᱸᱜ᱾ ᱚᱱᱟ ᱫᱚ ᱤᱧ ᱡᱚᱠᱷᱚᱱ 5 ᱪᱟᱱᱟᱪ ᱨᱤᱧ ᱯᱟᱲᱦᱟᱜᱼᱟ, ᱩᱱ ᱨᱮᱜᱮ ᱟᱫᱚ ᱯᱟᱴᱟᱵᱤᱸᱫᱷᱟᱹ ᱧᱮᱞᱤᱧ ᱪᱟᱞᱟᱣ ᱞᱮᱱᱟ ᱦᱟᱸᱜ᱾ ᱟᱫᱚ ᱯᱟᱴᱟᱵᱤᱸᱫᱷᱟᱹ ᱧᱮᱞᱤᱧ ᱪᱟᱞᱟᱣ ᱞᱮᱱᱠᱷᱟᱱ ᱫᱚ ᱡᱚᱫᱩᱱᱟᱛᱷ ᱴᱩᱰᱩᱣᱟᱜ ᱢᱤᱫᱴᱟᱝ ᱯᱚᱛᱚᱵ ᱦᱩᱰᱤᱧ ᱢᱟᱪᱷᱟ, ᱤᱱᱟᱹ ᱚᱠᱛᱚ ᱨᱮᱫᱚ ᱵᱟᱝ ᱫᱚ 2 ᱴᱟᱠᱟ ᱥᱮ 5 ᱴᱟᱠᱟ ᱫᱟᱢ ᱛᱟᱦᱮᱸ ᱠᱟᱱ, ᱵᱟᱹᱧ ᱫᱤᱥᱟᱹᱭᱮᱫᱟ᱾ ᱟᱫᱚ ᱚᱸᱰᱮ ᱯᱟᱴᱟᱵᱤᱸᱫᱷᱟᱹ ᱯᱚᱨᱚᱵᱽ ᱴᱟᱺᱰᱤ ᱨᱮᱜᱮ ᱯᱟᱹᱴᱭᱟᱹ ᱨᱮ ᱟᱴᱮᱫ ᱠᱟᱛᱮ ᱠᱚ ᱟᱹᱠᱷᱨᱤᱧ ᱮᱫᱟ᱾ ᱟᱫᱚ ᱚᱱᱟᱧ ᱦᱟᱛᱟᱣ ᱠᱮᱫᱟ, ᱚᱱᱟ ᱯᱩᱛᱷᱤ ᱨᱮᱱᱟᱜ ᱧᱩᱛᱩᱢ ᱛᱟᱦᱮᱸ ᱠᱟᱱᱟ ᱚᱞ ᱛᱟᱢ᱾ ᱟᱫᱚᱧ ᱟᱹᱜᱩ ᱠᱮᱫ ᱛᱮ ᱟᱫᱚ ᱫᱤᱱᱟᱹᱢ ᱦᱤᱞᱳᱜ ᱫᱚᱧ ᱧᱮᱞ ᱵᱟᱲᱟᱭᱟ ᱚᱞ ᱠᱚ᱾ ᱚᱞ ᱠᱚᱧ ᱧᱮᱞ ᱵᱟᱲᱟ ᱠᱮᱫᱟ, ᱚᱞ ᱠᱚᱧ ᱥᱚᱲᱠᱚ ᱠᱮᱫᱟ, ᱜᱟᱵᱟᱱ ᱠᱚᱦᱚᱸ ᱧᱮᱞ ᱧᱮᱞ ᱛᱤᱧ ᱥᱮᱬᱟ ᱠᱮᱫᱟ᱾ ᱟᱫᱚ ᱚᱱᱟᱨᱮ ᱚᱱᱟ ᱜᱟᱹᱦᱞᱟᱹ ᱴᱩᱰᱟᱹᱜ ᱞᱟᱜᱟᱣ ᱫᱩᱧ ᱜᱟᱱ ᱮᱫᱟ, ᱢᱩ ᱴᱩᱰᱟᱹᱜ ᱦᱚᱸᱧ ᱜᱟᱱ ᱮᱫᱟ᱾ ᱢᱩ ᱴᱩᱰᱟᱹᱜ ᱜᱟᱹᱦᱞᱟᱹ ᱴᱩᱰᱟᱹᱜ ᱢᱤᱫ ᱛᱮ ᱞᱟᱜᱟᱣ, ᱚᱱᱟ ᱫᱚ ᱦᱟᱸᱜ ᱵᱟᱹᱧ ᱥᱟᱵ ᱫᱟᱲᱮᱭᱟᱜ ᱠᱟᱱᱟ ᱪᱮᱫ ᱞᱮᱠᱟ ᱠᱟᱛᱮ ᱞᱟᱜᱟᱣ ᱦᱩᱭᱩᱜᱼᱟ᱾ ᱚᱦᱚᱫ ᱛᱤᱱ ᱠᱚᱨᱮ ᱞᱟᱜᱟᱜᱼᱟ, ᱪᱮᱫ ᱞᱮᱠᱟ ᱠᱟᱛᱮ ᱞᱟᱜᱟᱜᱼᱟ, ᱚᱱᱟ ᱦᱚᱸ ᱵᱟᱹᱧ ᱥᱟᱵ ᱫᱟᱲᱮᱭᱟᱜ ᱠᱟᱱᱟ, ᱤᱧ ᱛᱮᱫᱚ ᱵᱟᱹᱧ ᱵᱩᱡᱽ ᱫᱟᱲᱮᱭᱟᱜ ᱠᱟᱱᱟ᱾ ᱮᱲ ᱟᱨ ᱩᱲ, ᱚᱱᱟ ᱨᱮᱱᱟᱜ ᱯᱷᱟᱨᱟᱠ, ᱚᱱᱟ ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱤᱱᱠᱟᱹ ᱠᱟᱛᱮ ᱜᱮ ᱚᱱᱠᱟᱧ ᱯᱟᱲᱦᱟᱣ ᱵᱟᱲᱟᱭᱟ, ᱚᱞ ᱵᱟᱲᱟᱭᱟᱹᱧ, ᱩᱥᱟᱹᱨᱟ ᱚᱞ ᱠᱚ, ᱟᱪᱪᱷᱟ, ᱜᱚᱴᱟᱞ ᱚᱞ ᱠᱚ ᱢᱮᱱᱟᱜ ᱫᱚ ᱚᱞᱪᱤᱠᱤ ᱨᱮᱭᱟᱜ, ᱚᱱᱟ ᱠᱚ ᱡᱷᱚᱛᱚ ᱚᱱᱟ ᱫᱚᱧ ᱥᱚᱲᱠᱚ ᱟᱠᱟᱫᱟ᱾ ᱟᱫᱚ ᱤᱱᱠᱟᱹ ᱠᱟᱛᱮ ᱜᱮ ᱯᱟᱲᱦᱟᱣ ᱵᱟᱲᱟᱭᱮᱫᱟᱹᱧ, ᱯᱟᱲᱦᱟᱣ ᱵᱟᱲᱟᱭᱮᱫᱟᱹᱧ, ᱚᱞ ᱵᱟᱲᱟᱭᱮᱫᱟᱹᱧ᱾ ᱴᱷᱤᱠ ᱚᱱᱠᱟᱱ ᱚᱠᱛᱚ ᱨᱮᱜᱮ ᱤᱧ ᱡᱟᱦᱟᱸ ᱚᱠᱛᱚ ᱨᱮ ᱢᱟᱫᱽᱫᱷᱚᱢᱤᱠ ᱤᱧ ᱮᱢᱟ, ᱤᱱᱟᱹ ᱥᱮᱨᱢᱟ ᱨᱮᱜᱮ᱾ ᱚᱱᱟ ᱥᱟᱞ ᱫᱚ ᱛᱟᱦᱮᱸ ᱠᱟᱱᱟ 1992 ᱥᱟᱞ᱾ ᱟᱫᱚ ᱤᱧ ᱡᱟᱦᱟᱸ ᱥᱠᱩᱞ ᱤᱧ ᱯᱟᱲᱦᱟᱜ ᱫᱚ ᱫᱤᱭᱟᱥᱤ ᱦᱟᱭ ᱥᱠᱩᱞ, ᱚᱱᱟ ᱫᱤᱭᱟᱥᱤ ᱦᱟᱭ ᱥᱠᱩᱞ ᱨᱮ ᱥᱤᱞᱫᱟᱹ ᱪᱟᱸᱜᱟ ᱥᱮᱢᱞᱮᱫ ᱯᱟᱦᱴᱟ ᱠᱷᱚᱱ ᱢᱤᱫᱴᱟᱝ ᱥᱟᱵ ᱵᱤᱭᱳ ᱞᱮᱠᱟ, ᱥᱟᱵ ᱵᱤᱭᱳ ᱫᱚ ᱵᱟᱝᱟ, ᱚᱱᱟ ᱫᱚ ᱢᱤᱫᱴᱟᱝ ᱟᱥᱲᱟ ᱠᱚ ᱡᱷᱤᱡ ᱠᱮᱫᱟ᱾ ᱤᱛᱩᱱ ᱟᱥᱲᱟ᱾ ᱤᱛᱩᱱ ᱟᱥᱲᱟ᱾ ᱚᱱᱟ ᱥᱤᱞᱫᱟᱹ ᱦᱟᱭ ᱥᱠᱩᱞ ᱨᱮᱦᱚᱸ ᱪᱟᱞᱟᱜ ᱠᱟᱱᱟ, ᱥᱤᱞᱫᱟᱹ ᱪᱟᱸᱜᱟ ᱥᱮᱢᱞᱮᱫ ᱯᱟᱦᱴᱟ ᱠᱷᱚᱱ, ᱟᱨ ᱫᱤᱭᱟᱥᱤ ᱥᱠᱩᱞ ᱨᱮᱦᱚᱸ ᱢᱤᱫᱴᱟᱝ ᱠᱚ ᱡᱷᱤᱡ ᱠᱮᱫᱟ᱾ ᱟᱫᱚ ᱚᱱᱟᱨᱮ ᱟᱞᱮ ᱟᱹᱛᱩ ᱨᱤᱱᱤᱡ ᱢᱤᱫᱴᱟᱝ ᱦᱚᱯᱚᱱ ᱵᱟ ᱦᱚᱲ, ᱩᱱᱤ ᱫᱚ ᱦᱩᱭᱩᱜ ᱠᱟᱱᱟ ᱨᱟᱢᱪᱚᱸᱫᱽᱨᱚ ᱢᱩᱨᱢᱩ᱾ ᱟᱫᱚ ᱩᱱᱤ ᱦᱟᱸᱜ ᱚᱱᱟ ᱠᱟᱹᱢᱤ ᱨᱮ ᱛᱟᱦᱮᱸ ᱠᱟᱱᱟ, ᱜᱚᱲᱚ ᱥᱚᱯᱚᱦᱚᱫ ᱨᱮ ᱛᱟᱦᱮᱸ ᱠᱟᱱᱟᱭ᱾ ᱩᱱᱤ ᱟᱫᱚ ᱞᱟᱹᱭᱫᱟ, "ᱵᱟᱹᱵᱩ, ᱛᱟᱦᱞᱮ ᱱᱚᱰᱮᱢ ᱵᱷᱚᱨᱛᱤᱜᱼᱟ ᱠᱤ?" ᱵᱚᱞᱮ, "ᱦᱮᱸ, ᱵᱷᱚᱨᱛᱤᱜ ᱟᱹᱧ᱾" ᱟᱫᱚ ᱤᱱᱟᱹ ᱚᱠᱛᱚ ᱨᱮᱫᱚ 10 ᱴᱟᱠᱟ ᱛᱟᱦᱮᱸ ᱠᱟᱱᱟ ᱚᱸᱰᱮ ᱥᱮᱞᱮᱫᱚᱜ ᱵᱷᱮᱫᱟ, ᱵᱷᱚᱨᱛᱤ ᱯᱷᱤ, ᱟᱨ ᱪᱟᱸᱫᱳ ᱨᱮ 5 ᱴᱟᱠᱟ ᱠᱟᱛᱮ᱾ ᱟᱫᱚᱧ ᱵᱷᱚᱨᱛᱤᱭᱮᱱᱟ᱾ ᱟᱫᱚ ᱟᱹᱰᱤ ᱟᱭᱢᱟ ᱦᱚᱲ ᱠᱚ ᱵᱷᱚᱨᱛᱤ ᱞᱮᱱᱟ, ᱢᱤᱫᱴᱟᱝ ᱦᱚᱯᱚᱱ ᱵᱟ ᱦᱚᱲ ᱞᱟᱞᱩ ᱢᱩᱨᱢᱩ, ᱩᱱᱤ ᱦᱚᱸ ᱵᱷᱚᱨᱛᱤ ᱞᱮᱱᱟ᱾ ᱟᱫᱚ ᱢᱩᱪᱟᱹᱫ ᱫᱷᱟᱹᱨᱤᱡ, ᱦᱮᱸ, ᱟᱫᱚ ᱢᱩᱪᱟᱹᱫ ᱫᱷᱟᱹᱨᱤᱡ ᱛᱮᱫᱚ ᱟᱹᱞᱤᱧ ᱵᱟᱨ ᱦᱚᱲ ᱜᱮᱞᱤᱧ ᱥᱟᱨᱮᱡ ᱮᱱᱟ, ᱞᱟᱞᱩ ᱢᱩᱨᱢᱩ ᱦᱚᱯᱚᱱ ᱵᱟ ᱦᱚᱲ ᱩᱱᱤ ᱟᱨ ᱤᱧ᱾ ᱟᱫᱚ ᱟᱹᱰᱤ ᱩᱛᱟᱹᱨ ᱠᱚ ᱛᱟᱦᱮᱸ ᱠᱟᱱᱟ, ᱟᱫᱚ ᱩᱱᱠᱩ ᱫᱚ ᱵᱟᱠᱚ ᱦᱮᱡ ᱞᱮᱱᱟ ᱛᱟᱭᱚᱢ ᱛᱮᱫᱚ᱾ ᱟᱫᱚ ᱟᱞᱮ ᱯᱮ ᱦᱚᱲ ᱜᱮ, ᱱᱩᱭ ᱡᱟᱦᱟᱸ ᱦᱚᱯᱚᱱ ᱵᱟ ᱦᱚᱲ ᱨᱟᱢᱪᱚᱸᱫᱽᱨᱚ ᱢᱩᱨᱢᱩ, ᱩᱱᱤ, ᱤᱧ ᱟᱨ ᱞᱟᱞᱩ ᱢᱩᱨᱢᱩ᱾ ᱟᱫᱚ ᱩᱱᱠᱩ ᱡᱚᱛᱚ ᱞᱮ ᱪᱟᱞᱟᱜᱼᱟ ᱫᱮᱭᱟᱥᱤ ᱦᱟᱭ ᱥᱠᱩᱞ᱾ ᱚᱸᱰᱮ ᱦᱟᱸᱜ ᱯᱟᱨᱢᱤᱥᱚᱱ ᱦᱟᱛᱟᱣ ᱛᱟᱦᱮᱸ ᱠᱟᱱᱟ᱾ ᱥᱤᱞᱫᱟᱹ ᱪᱟᱸᱜᱟ ᱥᱮᱢᱞᱮᱫ ᱯᱟᱦᱴᱟ ᱠᱷᱚᱱᱟᱜ ᱯᱟᱨᱢᱤᱥᱚᱱ ᱠᱚ ᱦᱟᱛᱟᱣ ᱞᱮᱫᱟ, ᱢᱟᱱᱮ ᱮᱢᱦᱟ ᱨᱮ, ᱥᱤᱸᱜᱮ ᱢᱟᱦᱟ ᱦᱤᱞᱳᱜ ᱪᱟᱱᱟᱪ ᱪᱟᱞᱟᱣ ᱞᱟᱹᱜᱤᱫ ᱛᱮ᱾ ᱟᱫᱚ ᱚᱸᱰᱮ ᱛᱟᱦᱞᱮ ᱪᱟᱞᱟᱜ ᱟᱞᱮ, ᱚᱸᱰᱮ ᱞᱮ ᱯᱟᱲᱦᱟᱜᱼᱟ᱾ ᱤᱱᱠᱟᱹ ᱠᱟᱛᱮ ᱵᱤᱱᱤᱰ ᱤᱧ ᱮᱢ ᱠᱮᱫᱟ᱾ ᱟᱫᱚ ᱵᱤᱱᱤᱰ ᱤᱧ ᱮᱢ ᱠᱮᱫᱟ᱾ ᱟᱫᱚ ᱵᱤᱱᱤᱰ ᱮᱢ ᱠᱟᱛᱮ ᱟᱫᱚ ᱟᱹᱰᱤ ᱫᱤᱱ ᱦᱟᱸᱜ ᱛᱤᱥ ᱪᱚᱝ ᱚᱨᱡᱚ ᱦᱩᱭᱩᱜᱼᱟ ᱥᱮ ᱵᱟᱝ ᱦᱩᱭᱩᱜᱼᱟ᱾ ᱱᱚᱛᱮ ᱢᱟᱫᱽᱫᱷᱚᱢᱤᱠ ᱦᱚᱸᱧ ᱮᱢ ᱠᱮᱫᱟ᱾ ᱦᱮᱸ, ᱢᱟᱫᱽᱫᱷᱚᱢᱤᱠ ᱮᱢ ᱠᱟᱛᱮ ᱚᱨᱡᱚ ᱠᱚᱦᱚᱸ ᱩᱰᱩᱠ ᱮᱱᱟ᱾ ᱟᱫᱚ ᱥᱤᱞᱫᱟᱹ ᱠᱚᱞᱮᱡᱽ ᱨᱮ ᱩᱱᱫᱚ ᱚᱱᱠᱟ HS ᱠᱚᱫᱚ, ᱦᱟᱭᱟᱨ ᱥᱮᱠᱮᱱᱰᱟᱨᱤ ᱠᱚᱫᱚ ᱥᱠᱩᱞ ᱠᱚᱨᱮ ᱫᱚ ᱵᱟᱠᱚ ᱯᱟᱲᱦᱟᱣᱮᱫ ᱠᱚ ᱛᱟᱦᱮᱸᱫᱼᱟ᱾ ᱩᱱᱫᱚ ᱠᱚᱞᱮᱡᱽ ᱨᱮᱜᱮ᱾ ᱟᱫᱚ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱤᱧ ᱵᱷᱚᱨᱛᱤᱭᱮᱱᱟ᱾ ᱟᱫᱚ ᱵᱷᱚᱨᱛᱤᱭᱮᱱ ᱠᱷᱟᱱ ᱫᱩᱧ ᱮᱱᱮ ᱥᱮᱨᱢᱟ ᱯᱟᱴᱟᱵᱤᱸᱫᱷᱟᱹ ᱧᱮᱞ ᱦᱟᱸᱜ ᱤᱧ ᱪᱟᱞᱟᱣ ᱟᱠᱟᱱᱟ᱾ ᱟᱞᱮ ᱟᱹᱛᱩ ᱠᱷᱚᱱ ᱤᱱᱠᱟᱹ 8 ᱠᱤᱞᱳᱢᱤᱴᱟᱨ ᱜᱟᱱ ᱥᱟᱺᱜᱤᱧᱟ ᱛᱟᱲᱟᱢ ᱦᱚᱨ᱾ ᱥᱤᱞᱫᱟᱹ? ᱦᱮᱸ, ᱟᱞᱮ ᱟᱹᱛᱩ ᱠᱷᱚᱱ ᱚᱱᱟ ᱯᱟᱴᱟᱵᱤᱸᱫᱷᱟᱹ ᱮᱱᱛᱮ, ᱥᱤᱞᱫᱟᱹ ᱯᱟᱛᱟ, ᱦᱮᱸ, ᱯᱟᱴᱟᱵᱤᱸᱫᱷᱟᱹ᱾ ᱟᱫᱚ ᱦᱟᱸᱜ ᱛᱟᱲᱟᱢ ᱛᱤᱧ ᱪᱟᱞᱟᱣ ᱟᱠᱟᱱᱟ ᱜᱟᱛᱮ ᱠᱚ ᱟᱛᱮ᱾ ᱟᱫᱚᱧ ᱪᱟᱞᱟᱣ ᱟᱠᱟᱱᱟ ᱢᱤᱫᱴᱟᱝ ᱯᱩᱛᱷᱤ ᱫᱚᱠᱟᱱ ᱨᱮ, ᱚᱱᱟ ᱥᱤᱸᱜᱟᱹᱲ ᱥᱟᱠᱣᱟ, ᱡᱟᱦᱟᱸ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱪᱷᱤᱢ ᱵᱟᱝᱞᱟ ᱨᱮᱭᱟᱜ ᱡᱟᱦᱟᱸ ᱢᱩᱬᱩᱫ ᱚᱯᱷᱤᱥ, ᱠᱩᱱᱰᱩᱞᱮᱱ, ᱩᱱᱠᱩᱣᱟᱜ ᱜᱮ ᱥᱟᱯᱲᱟᱣ ᱠᱟᱱᱟ ᱦᱟᱸᱜ᱾ ᱚᱱᱟ ᱟᱲᱟᱝ ᱥᱟᱠᱟᱢ ᱥᱮᱸᱜᱮᱞ ᱥᱟᱠᱟᱢ, ᱚᱱᱟ ᱢᱤᱫᱴᱟᱝ ᱤᱧ ᱧᱮᱞ ᱮᱫᱟ ᱦᱟᱸᱜ, ᱚᱱᱟ ᱯᱩᱛᱷᱤ ᱫᱚᱠᱟᱱ ᱨᱮ᱾ ᱟᱫᱚᱧ ᱧᱮᱞ ᱮᱫᱟ, ᱚᱱᱟ ᱨᱮᱭᱟᱜ ᱚᱱᱟ ᱡᱟᱦᱟᱸ ᱯᱚᱴᱚᱢ ᱥᱟᱠᱟᱢ ᱨᱮᱭᱟᱜ ᱛᱟᱭᱚᱢ ᱥᱮᱫ ᱨᱮᱠᱚ ᱚᱞ ᱟᱠᱟᱫᱟ ᱤᱧᱟᱹᱜ ᱧᱩᱛᱩᱢ ᱦᱟᱸᱜ᱾ ᱪᱮᱫ ᱠᱚ ᱚᱞ ᱟᱠᱟᱫᱟ? ᱵᱟ, 1992 ᱥᱟᱞ ᱨᱮ ᱯᱚᱪᱷᱤᱢ ᱵᱟᱝᱞᱟ ᱡᱟᱠᱟᱛ ᱨᱮ ᱤᱧ ᱫᱚ ᱚᱞ ᱤᱛᱩᱱ ᱨᱟᱦᱟ ᱯᱳᱭᱞᱳ ᱴᱷᱟᱶ ᱤᱧ ᱦᱟᱢᱮᱴ ᱟᱠᱟᱫᱟ᱾ ᱟᱫᱚ ᱤᱧ ᱛᱚ ᱟᱹᱰᱤ ᱜᱮ ᱦᱚᱨᱚᱵᱚᱨᱚᱧ ᱵᱩᱡᱷᱟᱹᱣ, ᱤᱥ, ᱤᱧ ᱱᱚᱣᱟ ᱨᱮ ᱯᱳᱭᱞᱳ ᱴᱷᱟᱶ ᱤᱧ ᱦᱟᱢᱮᱴ ᱟᱠᱟᱫᱟ, ᱤᱧ ᱛᱚ ᱵᱟᱹᱧ ᱵᱩᱡᱷᱟᱹᱣ ᱮᱫᱟ, ᱤᱧ ᱛᱚ ᱵᱟᱹᱧ ᱵᱟᱲᱟᱭ ᱮᱫᱟ᱾ ᱟᱫᱚᱧ ᱧᱟᱢ ᱠᱮᱫᱮᱭᱟ ᱚᱸᱰᱮ ᱯᱟᱛᱟ ᱴᱟᱺᱰᱤ ᱨᱮᱜᱮ ᱩᱱᱤ ᱦᱚᱯᱚᱱ ᱵᱟ ᱦᱚᱲ᱾ ᱢᱮᱛᱟᱭ ᱠᱟᱹᱱᱟᱹᱧ, "ᱦᱚᱯᱚᱱ ᱵᱟ, ᱚᱨᱡᱚ ᱠᱚᱫᱚ ᱩᱰᱩᱠ ᱠᱟᱱᱟ ᱥᱮ ᱵᱟᱝᱟ? ᱧᱮᱞ ᱢᱮᱥᱮ᱾" ᱞᱟᱹᱭ, "ᱦᱳᱭ ᱵᱟᱹᱵᱩ, ᱚᱨᱡᱚ ᱫᱚ ᱦᱩᱭ ᱠᱟᱱᱟ᱾" ᱨᱟᱢᱪᱚᱸᱫᱽᱨᱚ᱾ ᱦᱮᱸ, ᱦᱮᱸ᱾ ᱩᱱᱤ ᱟᱫᱚ ᱦᱟᱸᱜ ᱤᱧ ᱧᱟᱢ ᱠᱮᱫᱮ ᱠᱷᱟᱱ, ᱩᱱᱤ ᱞᱟᱹᱭ ᱟᱫᱮ ᱠᱷᱟᱱ ᱫᱚ ᱞᱟᱹᱭᱫᱟ, "ᱦᱮᱸ, ᱚᱨᱡᱚ ᱦᱩᱭ ᱠᱟᱱᱟ᱾ ᱟᱨ ᱛᱮᱦᱮᱧ ᱫᱚ ᱯᱟᱴᱟᱵᱤᱸᱫᱷᱟᱹ, ᱜᱟᱯᱟ ᱟᱹᱭᱩᱵ ᱛᱮ ᱦᱟᱸᱜ ᱚᱱᱟ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮ ᱢᱮᱫᱤᱱᱯᱩᱨ ᱡᱮᱞᱟ ᱥᱮᱢᱞᱮᱫ ᱯᱟᱦᱴᱟ ᱠᱷᱚᱱ, ᱩᱱ ᱫᱚ ᱦᱟᱸᱜ ᱱᱚᱝᱠᱟ ᱵᱟᱝ ᱦᱟᱹᱴᱤᱧ ᱟᱠᱟᱱᱟ ᱢᱮᱫᱤᱱᱯᱩᱨ ᱫᱚ, ᱡᱮ ᱯᱚᱥᱪᱤᱢ ᱢᱮᱫᱤᱱᱤᱯᱩᱨ, ᱯᱩᱨᱵᱚ ᱢᱮᱫᱤᱱᱤᱯᱩᱨ ᱟᱨ ᱡᱷᱟᱲᱜᱨᱟᱢ ᱡᱮᱞᱟ ᱱᱚᱝᱠᱟ ᱵᱟᱝ ᱦᱟᱹᱴᱤᱧ ᱟᱠᱟᱱᱟ, ᱢᱤᱫᱴᱮᱱ ᱜᱮ ᱛᱟᱦᱮᱸ ᱠᱟᱱᱟ ᱢᱮᱫᱤᱱᱯᱩᱨ ᱡᱮᱞᱟ᱾ ᱟᱫᱚ ᱢᱮᱫᱤᱱᱯᱩᱨ ᱡᱮᱞᱟ ᱥᱮᱢᱞᱮᱫ ᱯᱟᱦᱴᱟ ᱠᱷᱚᱱ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮ ᱢᱤᱫ ᱢᱟᱦᱟ ᱨᱮᱭᱟᱜ, ᱢᱟᱱᱮ 7 ᱢᱟᱦᱟ ᱨᱮᱭᱟᱜ ᱴᱤᱪᱟᱨᱥ ᱴᱨᱮᱱᱤᱝ ᱠᱚ ᱥᱟᱯᱲᱟᱣ ᱟᱠᱟᱫᱟ᱾ ᱟᱫᱚ ᱛᱟᱦᱚᱞᱮ ᱚᱱᱟᱨᱮ ᱪᱟᱞᱟᱜ ᱦᱩᱭᱩᱜᱼᱟ, ᱚᱱᱟ ᱦᱟᱸᱜ ᱮ ᱢᱤᱛᱟᱹᱧ ᱠᱟᱱᱟ᱾ ᱟᱨ ᱪᱟᱞᱟᱣ ᱦᱩᱭᱩᱜᱼᱟ ᱢᱟᱱᱮ ᱜᱮ ᱤᱧ ᱫᱚ ᱦᱟᱸᱜ ᱟᱫᱚ ᱚᱲᱟᱜ ᱨᱮ ᱞᱟᱹᱭ ᱦᱩᱭᱩᱜᱼᱟ, ᱚᱲᱟᱜ ᱨᱮ ᱯᱩᱭᱥᱟᱹ ᱵᱟᱠᱚ ᱮᱢ ᱞᱮᱠᱷᱟᱱ ᱫᱚ ᱦᱟᱸᱜ ᱵᱟᱝ ᱦᱩᱭᱩᱜᱼᱟ᱾ ᱟᱨ ᱚᱸᱰᱮ ᱥᱮᱞᱮᱫᱚᱜ ᱞᱟᱹᱜᱤᱫ ᱛᱮ 500 ᱴᱟᱠᱟ ᱞᱟᱜᱟᱜᱼᱟ ᱦᱟᱸᱜ, ᱚᱸᱰᱮ ᱡᱚᱢ ᱧᱩ ᱛᱟᱦᱮᱱ᱾ ᱢᱤᱫ ᱮᱢᱦᱟ ᱨᱮ᱾ ᱦᱮᱸ, ᱦᱮᱸ᱾ ᱟᱫᱚ ᱦᱟᱸᱜ ᱛᱟᱦᱚᱞᱮ ᱚᱱᱠᱟ ᱠᱟᱛᱮ ᱛᱟᱦᱚᱞᱮ ᱚᱲᱟᱜ ᱤᱧ ᱦᱮᱡ ᱮᱱᱟ ᱟᱹᱭᱩᱵ ᱵᱮᱲᱟ᱾ ᱚᱲᱟᱜ ᱦᱮᱡ ᱠᱟᱛᱮ ᱜᱮ ᱟᱫᱚ ᱤᱧ ᱵᱟᱵᱟ ᱦᱟᱸᱜ ᱤᱧ ᱞᱟᱹᱭᱟᱭ ᱠᱟᱱᱟ᱾ ᱟᱫᱚ ᱤᱧ ᱥᱟᱶᱛᱮ ᱢᱤᱫᱴᱟᱝ ᱦᱟᱛᱚᱢᱤᱡ ᱫᱟᱫᱟ ᱟᱞᱮ ᱴᱷᱮᱱ ᱜᱮ ᱛᱟᱦᱮᱱ ᱛᱟᱦᱮᱸᱜ, ᱢᱟᱢᱟ ᱚᱲᱟᱜ ᱨᱮ ᱦᱟᱸᱜ ᱛᱟᱦᱮᱱᱟ᱾ ᱤᱧ ᱵᱟᱵᱟ ᱫᱚ ᱦᱟᱸᱜ ᱢᱟᱢᱟ ᱟᱭᱟ, ᱦᱟᱛᱚᱢᱤᱡ ᱜᱤᱫᱽᱨᱟᱹ, ᱢᱟᱱᱮ ᱫᱟᱫᱟ ᱦᱚᱲ, ᱥᱩᱠᱩ ᱢᱟᱱᱰᱤ᱾ ᱟᱫᱚ ᱩᱱᱤ ᱦᱚᱸ ᱚᱱᱠᱟ ᱜᱮ ᱦᱟᱸᱜ, ᱩᱱᱤ ᱦᱚᱸ ᱴᱤᱪᱟᱨᱥ ᱴᱨᱮᱱᱤᱝ ᱨᱮ ᱦᱟᱸᱜ ᱥᱮᱞᱮᱫᱚᱜᱼᱟ ᱟᱹᱞᱤᱧ ᱢᱤᱫ ᱛᱮᱜᱮ᱾ ᱟᱫᱚ ᱤᱧ ᱵᱟᱵᱟᱭ ᱞᱟᱹᱭᱫᱟ, "ᱵᱟᱹᱵᱩ, ᱵᱟᱨ ᱦᱚᱲᱟᱜ ᱢᱤᱫ ᱫᱷᱟᱣ ᱛᱮ 1000 ᱫᱚ ᱚᱠᱟᱨᱤᱧ ᱧᱟᱢᱟ? ᱟᱪᱪᱷᱟ, ᱮᱱᱦᱚᱸᱧ ᱧᱮᱞ ᱮᱫᱟ ᱦᱟᱸᱜ, ᱜᱟᱯᱟ ᱛᱮᱜᱮᱧ ᱧᱟᱢ ᱟᱵᱤᱱᱟ᱾" ᱴᱷᱤᱠ ᱜᱮᱭᱟ, ᱫᱚᱥᱟᱨ ᱦᱤᱞᱳᱜ ᱛᱮᱜᱮ ᱯᱩᱭᱥᱟᱹ ᱠᱚᱭ ᱡᱚᱜᱟᱲᱟᱫ ᱞᱤᱧᱟ᱾ ᱟᱫᱚ ᱟᱹᱭᱩᱵ ᱛᱮᱜᱮᱞᱤᱧ ᱦᱮᱡ ᱮᱱᱟ ᱥᱤᱞᱫᱟᱹ ᱪᱚᱱᱫᱨᱚᱥᱮᱠᱷᱚᱨ ᱠᱚᱞᱮᱡᱽ, ᱚᱸᱰᱮ ᱥᱮᱞᱮᱫ ᱦᱩᱭᱮᱱᱟ᱾ ᱟᱫᱚ ᱤᱱᱠᱟᱹ ᱠᱟᱛᱮ ᱚᱱᱟ ᱢᱤᱫ ᱮᱢᱦᱟ ᱨᱮᱭᱟᱜ ᱚᱱᱟ ᱡᱟᱦᱟᱸ ᱴᱨᱮᱱᱤᱝ, ᱥᱟᱱᱛᱟᱞᱤ ᱴᱤᱪᱟᱨᱥ ᱴᱨᱮᱱᱤᱝ, ᱚᱱᱟ ᱫᱚ ᱦᱟᱸᱜ ᱞᱤᱧ ᱯᱩᱨᱟᱹᱣ ᱠᱮᱫᱟ᱾ ᱟᱫᱚ ᱤᱱᱠᱟᱹ ᱠᱟᱛᱮ ᱟᱫᱚ ᱚᱱᱮ ᱯᱩᱨᱟᱹᱣ ᱮᱱᱟ ᱦᱟᱸᱜ᱾ ᱦᱮᱸ, ᱚᱱᱟ ᱥᱟᱞ ᱫᱚ ᱛᱟᱦᱮᱸ ᱠᱟᱱᱟ 1993 ᱥᱟᱞ ᱨᱮ᱾ ᱚᱱᱟ ᱡᱟᱦᱟᱸ ᱴᱤᱪᱟᱨᱥ ᱴᱨᱮᱱᱤᱝ ᱦᱩᱭ ᱞᱮᱱ ᱫᱚ, ᱚᱱᱟ ᱫᱚ 1993 ᱥᱟᱞ ᱨᱮ᱾ ᱟᱫᱚ ᱤᱱᱠᱟᱹ ᱠᱟᱛᱮ ᱟᱫᱚ ᱛᱟᱭᱚᱢ ᱫᱟᱨᱟᱢ ᱦᱟᱸᱜ ᱟᱫᱚ ᱱᱚᱜᱼᱚᱭ ᱚᱞᱪᱤᱠᱤ ᱯᱟᱥᱱᱟᱣ ᱠᱚᱨᱮᱧ ᱦᱮᱡ ᱮᱱ ᱜᱮᱭᱟ ᱦᱟᱸᱜ᱾ ᱦᱮᱸ, ᱟᱨ ᱱᱤᱛᱚᱜ ᱱᱚᱜᱼᱚᱭ ᱪᱷᱩᱴᱟᱹᱣ ᱦᱩᱭ ᱠᱟᱱ ᱜᱮᱭᱟ᱾ ᱟᱪᱪᱷᱟ, ᱥᱮᱢᱞᱮᱫ ᱠᱟᱹᱢᱤ ᱨᱮ ᱟᱢ ᱛᱤᱥ ᱠᱷᱚᱱᱮᱢ ᱡᱚᱯᱲᱟᱣ ᱟᱠᱟᱱᱟ? ᱦᱳᱭ, ᱟᱫᱚ ᱚᱱᱟ ᱦᱚᱸ ᱟᱹᱰᱤ ᱢᱟᱨᱟᱝ ᱠᱟᱛᱷᱟ ᱠᱟᱱ ᱜᱮᱭᱟ ᱦᱟᱸᱜ᱾ ᱤᱧ ᱫᱚ ᱚᱱᱮ ᱡᱮ ᱚᱱᱮ ᱚᱞᱪᱤᱠᱤᱧ ᱥᱮᱪᱮᱫ ᱮᱱ ᱫᱚ, ᱚᱱᱮ ᱢᱟᱫᱽᱫᱷᱚᱢᱤᱠ ᱵᱤᱱᱤᱰ ᱤᱧ ᱮᱢ ᱠᱮᱫᱟ, ᱢᱟᱫᱽᱫᱷᱚᱢᱤᱠ ᱤᱧ ᱯᱟᱥ ᱠᱮᱫᱟ, ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮ ᱩᱪᱪᱚ ᱢᱟᱫᱽᱫᱷᱚᱢᱤᱠ ᱤᱧ ᱵᱷᱚᱨᱛᱤᱭᱮᱱᱟ᱾ ᱟᱫᱚ ᱵᱷᱚᱨᱛᱤ ᱥᱟᱶ ᱥᱟᱶ ᱛᱮᱜᱮ ᱥᱟᱱᱛᱟᱞᱤ ᱴᱤᱪᱟᱨᱥ ᱴᱨᱮᱱᱤᱝ ᱤᱧ ᱦᱟᱛᱟᱣ ᱠᱮᱫᱟ᱾ ᱟᱫᱚ ᱩᱱ ᱠᱷᱚᱱ ᱜᱮ ᱪᱮᱫᱟᱜ ᱪᱚ ᱢᱤᱫᱴᱟᱝ ᱢᱚᱱᱮ ᱨᱮ ᱦᱮᱡ ᱟᱹᱫᱤᱧᱟ ᱡᱮ ᱱᱚᱣᱟ ᱥᱮᱢᱞᱮᱫ ᱠᱟᱹᱢᱤ ᱨᱮ ᱡᱩᱫᱤ ᱫᱟᱣ ᱤᱧ ᱧᱟᱢ ᱠᱮᱭᱟ, ᱡᱩᱫᱤᱧ ᱦᱮᱡ ᱫᱟᱲᱮ ᱠᱚᱜᱼᱟ, ᱟᱹᱰᱤ ᱱᱟᱯᱟᱭ ᱠᱚᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱭᱟ᱾ ᱟᱫᱚ ᱴᱷᱤᱠ ᱚᱱᱠᱟᱱ ᱚᱠᱛᱚ ᱨᱮᱜᱮ ᱥᱤᱞᱫᱟᱹ ᱪᱟᱸᱜᱟ ᱥᱮᱢᱞᱮᱫ ᱨᱤᱱᱤᱡ ᱡᱟᱦᱟᱸᱭ ᱫᱚ ᱥᱩᱛᱨᱮᱛ ᱜᱚᱢᱠᱮ ᱛᱟᱦᱮᱸ ᱠᱟᱱᱟ ᱩᱱ ᱚᱠᱛᱚ, ᱩᱱᱤ ᱫᱚ ᱱᱚᱣᱟ ᱥᱤᱞᱫᱟᱹ ᱱᱚᱣᱟ ᱫᱷᱟᱨᱮ ᱜᱮ, ᱚᱱᱟ ᱫᱚ ᱟᱵᱚ ᱦᱚᱲ ᱫᱚᱠᱚ ᱞᱟᱹᱭᱫᱟ ᱢᱩᱜᱽᱵᱟᱹᱲᱤᱭᱟᱹ, ᱦᱮᱸ, ᱚᱱᱟ ᱢᱩᱜᱽᱵᱟᱹᱲᱤᱭᱟᱹ ᱟᱛᱳ ᱨᱤᱱᱤᱡ ᱜᱳᱨᱟᱪᱟᱸᱫᱽ ᱦᱟᱸᱥᱫᱟ ᱥᱩᱛᱨᱮᱛ ᱜᱚᱢᱠᱮ ᱛᱟᱦᱮᱸ ᱠᱟᱱᱟ, ᱥᱮᱠᱨᱮᱴᱟᱨᱤ ᱛᱟᱦᱮᱸ ᱠᱟᱱᱟ᱾ ᱩᱱᱤ ᱛᱟᱦᱚᱞᱮ ᱟᱫᱚ ᱢᱤᱫᱴᱟᱝ ᱪᱤᱴᱷᱤᱭ ᱠᱳᱞ ᱠᱮᱫᱟ᱾ ᱪᱤᱴᱷᱤᱭ ᱠᱳᱞ ᱠᱮᱫᱟ ᱢᱟᱱᱮ ᱡᱟᱦᱟᱸ ᱛᱤᱱᱟᱹᱜ ᱥᱤᱞᱫᱟᱹ ᱪᱟᱸᱜᱟ ᱯᱟᱦᱴᱟ ᱠᱷᱚᱱᱟᱜ ᱞᱮ ᱥᱮᱞᱮᱫ ᱞᱮᱱ ᱫᱚ, ᱡᱚᱛᱚ ᱠᱚᱜᱮ ᱚᱱᱟ ᱤᱛᱩᱱ ᱟᱥᱲᱟ ᱨᱮ ᱦᱤᱡᱩᱜ ᱞᱟᱹᱜᱤᱫ ᱮ ᱱᱮᱦᱚᱨ ᱠᱟᱜ ᱠᱚᱣᱟ᱾ ᱟᱫᱚ ᱪᱤᱴᱷᱤ ᱧᱟᱢ ᱠᱟᱛᱮ ᱤᱧ ᱫᱚᱧ ᱪᱟᱞᱟᱣ ᱮᱱᱟ ᱟᱥᱲᱟ ᱨᱮ᱾ ᱥᱤᱸᱜᱮ ᱢᱟᱦᱟ ᱡᱚᱠᱷᱚᱱ ᱟᱥᱲᱟ ᱪᱟᱞᱟᱜ ᱫᱚᱧ ᱪᱟᱞᱟᱣ ᱮᱱᱟ᱾ ᱟᱫᱚ ᱪᱟᱞᱟᱣ ᱠᱟᱛᱮ ᱜᱮ ᱟᱫᱚ ᱚᱸᱰᱮ ᱦᱟᱸᱜ ᱩᱯᱨᱩᱢ ᱢᱟ ᱦᱩᱭ ᱟᱠᱟᱱ ᱜᱮ᱾ ᱟᱫᱚ ᱞᱟᱹᱭᱫᱟ, "ᱵᱟᱹᱵᱩ, ᱛᱟᱦᱚᱞᱮ ᱟᱢ ᱫᱚ ᱢᱟ, ᱟᱢ ᱦᱚᱸ ᱯᱟᱲᱦᱟᱣ ᱠᱚᱛᱟᱵᱚᱱ ᱜᱤᱫᱽᱨᱟᱹ ᱠᱚ᱾" ᱟᱫᱚ ᱤᱧ ᱢᱟ ᱵᱚᱛᱚᱨ ᱜᱤᱧ ᱵᱩᱡᱷᱟᱹᱣ ᱮᱫᱟ᱾ ᱤᱧ ᱢᱟ ᱩᱪᱪᱚ ᱢᱟᱫᱽᱫᱷᱚᱢᱤᱠ ᱤᱧ ᱯᱟᱲᱦᱟᱜ ᱠᱟᱱᱟ, 11 12 ᱤᱧ ᱯᱟᱲᱦᱟᱜ ᱠᱟᱱᱟ, 11 ᱨᱮ᱾ ᱟᱨ ᱚᱸᱰᱮᱧ ᱧᱮᱞᱮᱫ ᱠᱚᱣᱟ, ᱦᱮᱸ, ᱚᱸᱰᱮᱧ ᱧᱮᱞᱮᱫ ᱠᱚᱣᱟ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮᱱ ᱥᱮᱬᱟ ᱥᱮᱬᱟ ᱩᱱᱠᱩ ᱡᱟᱦᱟᱸ ᱫᱚ ᱵᱤᱮ ᱨᱮᱠᱚ ᱯᱟᱲᱦᱟᱜ ᱠᱟᱱᱟ, ᱫᱟᱫᱟ ᱛᱟᱠᱚ, ᱫᱤᱫᱤ ᱛᱟᱠᱚ, ᱩᱱᱠᱩ ᱠᱚᱧ ᱧᱮᱞᱮᱫ ᱠᱚᱣᱟ᱾ ᱟᱫᱚ ᱵᱚᱛᱚᱨ ᱫᱚᱧ ᱵᱩᱡᱷᱟᱹᱣᱮᱫ ᱜᱮᱭᱟ᱾ ᱟᱫᱚ ᱞᱮ, "ᱵᱟᱹᱵᱩ, ᱟᱢ ᱫᱚ ᱥᱟᱦᱚᱥ ᱠᱟᱛᱮ ᱵᱚᱞᱚᱱ ᱢᱮᱥᱮ, ᱯᱟᱲᱦᱟᱣ ᱠᱚᱢ ᱥᱮ ᱦᱟᱸᱜ᱾ ᱟᱢ ᱥᱚᱡᱷᱮ ᱥᱚᱡᱷᱮ ᱟᱢ ᱯᱟᱲᱦᱟᱣ ᱠᱚ, ᱪᱤᱠᱟᱹ ᱠᱚᱢ ᱪᱮᱫ ᱟᱠᱚᱣᱟ?" ᱟᱫᱚᱧ ᱥᱟᱦᱚᱥᱤᱧ ᱵᱟᱹᱭᱥᱟᱹᱣ ᱠᱮᱫᱟ᱾ ᱟᱫᱚ ᱵᱟᱹᱭ ᱵᱟᱹᱭᱛᱮ ᱛᱟᱦᱚᱞᱮ ᱚᱱᱠᱟ ᱠᱞᱟᱥ ᱠᱚᱧ ᱮᱦᱚᱵ ᱠᱮᱫᱟ᱾ ᱟᱫᱚ ᱠᱞᱟᱥ ᱠᱚ ᱚᱱᱮ ᱡᱮᱧ ᱮᱦᱚᱵ ᱠᱮᱫ ᱫᱚ, ᱚᱱᱮ ᱩᱱ ᱠᱷᱚᱱ ᱜᱮ ᱟᱫᱚ ᱚᱱᱮ ᱤᱧ ᱪᱷᱩᱴᱟᱹᱣ ᱮᱱᱟ, 1993 ᱥᱟᱞ ᱠᱷᱚᱱ᱾ ᱟᱫᱚᱧ ᱪᱷᱩᱴᱟᱹᱣ ᱮᱱ ᱠᱷᱟᱱ ᱫᱚ ᱟᱹᱰᱤ ᱫᱤᱱ ᱚᱱᱠᱟ ᱚᱸᱰᱮ ᱜᱮ ᱪᱟᱞᱟᱣ ᱤᱫᱤ ᱦᱩᱭᱱᱟ᱾ ᱟᱫᱚ ᱛᱟᱞᱟᱨᱮ ᱚᱱᱮ ᱨᱟᱡᱽᱱᱤᱛᱤᱠ ᱰᱟᱢᱟᱰᱳᱞ ᱠᱚ ᱥᱮᱴᱮᱨᱮᱱ ᱛᱮ ᱢᱤᱫ ᱥᱮᱨᱢᱟ, ᱵᱟᱨ ᱥᱮᱨᱢᱟ ᱵᱚᱱᱫᱚ ᱛᱟᱦᱮᱸ ᱠᱟᱱᱟ ᱦᱟᱸᱜ᱾ ᱥᱤᱞᱫᱟᱹ ᱨᱮᱱᱟᱜ ᱡᱟᱦᱟᱸ ᱤᱛᱩᱱ ᱟᱥᱲᱟ ᱵᱚᱱᱫᱚ ᱛᱟᱦᱮᱸ ᱠᱟᱱᱟ᱾ ᱟᱫᱚ ᱩᱱ ᱫᱚ ᱛᱟᱦᱚᱞᱮ ᱵᱷᱟᱹᱞᱟᱹᱰᱤᱭᱟᱹ ᱪᱟᱸᱜᱟ ᱥᱮᱢᱞᱮᱫ, ᱢᱟᱱᱚᱛᱟᱱ ᱪᱩᱱᱟᱹᱨᱟᱢ ᱢᱩᱨᱢᱩ, ᱵᱮᱞᱯᱟᱦᱟᱲᱤ, ᱵᱟᱝᱥᱳ ᱞᱮᱛᱟ ᱚᱲᱟᱜ, ᱩᱱᱤ ᱟᱫᱚ ᱚᱸᱰᱮ ᱦᱟᱸᱜ ᱪᱟᱸᱜᱟ ᱥᱮᱢᱞᱮᱫ ᱯᱟᱦᱴᱟ ᱠᱷᱚᱱ, ᱵᱷᱟᱹᱞᱟᱹᱰᱤᱭᱟᱹ ᱪᱟᱸᱜᱟ ᱥᱮᱢᱞᱮᱫ ᱯᱟᱦᱴᱟ ᱠᱷᱚᱱ ᱟᱫᱚ ᱵᱷᱟᱹᱞᱟᱹᱰᱤᱭᱟᱹ ᱦᱟᱭ ᱥᱠᱩᱞ ᱨᱮ ᱚᱞ ᱤᱛᱩᱱᱮ ᱯᱟᱲᱦᱟᱣᱮᱫ ᱠᱚᱣᱟ᱾ ᱟᱫᱚ ᱩᱱᱤ ᱥᱟᱞᱟᱜ ᱟᱫᱚ ᱜᱟᱛᱮ ᱦᱩᱭᱱᱟ, ᱚᱱᱛᱮ ᱦᱚᱸ ᱟᱫᱚᱧ ᱜᱚᱲᱚ ᱟᱫᱮᱭᱟ᱾ ᱚᱱᱟ ᱫᱚ ᱚᱠᱟ ᱰᱤᱥᱴᱨᱤᱠᱴ ᱠᱟᱱᱟ? ᱚᱱᱟ ᱫᱚ ᱱᱚᱣᱟ ᱡᱷᱟᱲᱜᱨᱟᱢ ᱡᱮᱞᱟ ᱜᱮ ᱯᱟᱲᱟᱜ ᱠᱟᱱᱟ᱾ ᱦᱮᱸ᱾ ᱯᱟᱹᱦᱤᱞ ᱫᱚ ᱯᱟᱹᱦᱤᱞ ᱫᱚ ᱢᱮᱫᱤᱱᱯᱩᱨ ᱡᱮᱞᱟ ᱛᱟᱦᱮᱸ ᱠᱟᱱᱟ, ᱱᱤᱛᱚᱜ ᱫᱚ ᱡᱷᱟᱲᱜᱨᱟᱢ ᱡᱮᱞᱟ ᱨᱮᱜᱮ᱾ ᱦᱮᱸ, ᱚᱱᱟ ᱫᱚ ᱵᱮᱞᱯᱟᱦᱟᱲᱤ ᱵᱞᱚᱠ ᱨᱮ ᱯᱟᱲᱟᱜ ᱠᱟᱱᱟ᱾ ᱟᱫᱚ ᱩᱱᱤ ᱥᱟᱞᱟᱜ ᱚᱱᱛᱮᱧ ᱜᱚᱲᱚ ᱟᱫᱮᱭᱟ᱾ ᱟᱨ ᱚᱱᱟ ᱥᱟᱶᱛᱮ ᱱᱩᱭ ᱵᱳᱭᱫᱚᱱᱟᱛᱷ ᱴᱩᱰᱩ, ᱩᱱᱤ ᱦᱚᱸ ᱚᱱᱟ ᱢᱤᱫ ᱛᱮᱜᱮ ᱩᱱᱤ ᱥᱟᱞᱟᱜ ᱩᱯᱨᱩᱢ ᱦᱚᱸᱛᱤᱧ ᱚᱱᱟ ᱥᱤᱞᱫᱟᱹ ᱨᱮ ᱡᱟᱦᱟᱸ ᱴᱨᱮᱱᱤᱝ ᱦᱩᱭᱮᱱ ᱫᱚ, ᱴᱨᱮᱱᱤᱝ ᱚᱠᱛᱮ ᱨᱮᱫᱚ ᱵᱟᱹᱞᱤᱧ ᱩᱯᱨᱩᱢ ᱟᱠᱟᱱᱟ᱾ ᱟᱫᱚ ᱴᱨᱮᱱᱤᱝ ᱢᱩᱪᱟᱹᱫ ᱠᱟᱛᱮ ᱡᱚᱠᱷᱚᱱ ᱠᱚᱞᱮᱡᱽ ᱦᱟᱸᱜ ᱦᱤᱡᱩᱜ ᱥᱮᱱᱚᱜ ᱦᱩᱭᱩᱜ ᱠᱟᱱᱟ, ᱟᱨ ᱥᱤᱞᱫᱟᱹ ᱠᱷᱚᱱ ᱡᱚᱠᱷᱚᱱ ᱤᱧ ᱚᱲᱟᱜ ᱤᱧ ᱦᱤᱡᱩᱜ ᱠᱟᱱᱟ ᱠᱟᱢᱟᱨᱵᱟᱸᱫᱷᱤ ᱰᱟᱦᱟᱨ ᱛᱮ, ᱟᱨ ᱟᱡ ᱦᱚᱸ ᱥᱤᱞᱫᱟᱹ ᱥᱮᱫ ᱮ ᱪᱟᱞᱟᱜ ᱠᱟᱱᱟ ᱛᱟᱨᱟᱥᱤᱧ ᱵᱮᱲᱟ, ᱟᱫᱚ ᱚᱠᱟ ᱞᱮᱠᱟ ᱪᱚ ᱦᱟᱸᱜ ᱢᱟᱱᱮ ᱮᱠᱥᱤᱰᱮᱱᱴ ᱮᱱᱟᱞᱤᱧ᱾ ᱦᱮᱸ, ᱥᱟᱭᱠᱮᱞ ᱛᱮ ᱦᱟᱸᱜ, ᱰᱩᱞᱩᱝ ᱜᱟᱹᱰᱤ ᱛᱮ ᱮᱠᱥᱤᱰᱮᱱᱴ, ᱢᱟᱱᱮ ᱨᱚᱯᱚᱜ ᱧᱚᱜ ᱮᱱᱟᱞᱤᱧ᱾ ᱟᱫᱚ ᱩᱯᱨᱩᱢ ᱢᱟ ᱢᱮᱱᱟᱜ ᱜᱮᱭᱟ, ᱢᱮᱱᱠᱷᱟᱱ ᱨᱚᱯᱚᱲ ᱢᱟ ᱵᱟᱹᱞᱤᱧ ᱨᱚᱯᱚᱲ ᱠᱟᱱᱟ᱾ ᱫᱮ ᱮᱭᱟ, ᱨᱚᱯᱚᱜ ᱜᱚᱫ ᱱᱟᱞᱟᱝ, ᱦᱮᱸ᱾ ᱞᱟᱹᱭᱫᱟ, "ᱦᱟᱱᱮ ᱴᱨᱮᱱᱤᱝ ᱨᱮᱢ ᱛᱟᱦᱮᱸ ᱠᱟᱱᱟ ᱥᱮ?" ᱞᱟᱹᱭᱫᱟᱹᱧ, "ᱦᱳᱭ᱾" "ᱟᱢ ᱫᱚ?" "ᱤᱧ ᱦᱚᱸᱧ ᱛᱟᱦᱮᱸ ᱠᱟᱱᱟ᱾" ᱞᱟᱹᱭᱫᱟ, "ᱦᱳᱭ ᱭᱟ, ᱧᱮᱞ ᱧᱮᱞ ᱜᱤᱧ ᱵᱩᱡᱷᱟᱹᱣ ᱮᱫᱟ᱾" ᱟᱫᱚ ᱛᱟᱦᱚᱞᱮ ᱞᱟᱸᱫᱟ ᱵᱟᱲᱟ ᱮᱱᱟᱞᱤᱧ, "ᱤᱭᱟᱹ, ᱪᱮᱫ ᱛᱟᱢ ᱧᱩᱛᱩᱢ?" ᱞᱟᱹᱭᱫᱟ, "ᱵᱳᱭᱫᱚᱱᱟᱛᱷ ᱴᱩᱰᱩ᱾" "ᱟᱢᱟᱜ ᱫᱚ?" "ᱥᱤᱝᱨᱟᱹᱭ ᱢᱩᱨᱢᱩ᱾" "ᱚᱠᱟ ᱨᱮ ᱛᱟᱢ ᱚᱲᱟᱜ?" "ᱦᱮᱞᱟᱠᱟᱴᱟ᱾" "ᱟᱢᱟᱜ ᱫᱚ ᱭᱟ?" "ᱞᱮᱫᱟᱥᱟᱞ᱾" ᱟᱫᱚ ᱚᱸᱰᱮᱞᱤᱧ ᱜᱟᱛᱮᱭᱮᱱ ᱫᱚ, ᱟᱨ ᱥᱮᱢᱞᱮᱫ ᱜᱟᱛᱮ᱾ ᱢᱤᱫ ᱫᱚ ᱠᱚᱞᱮᱡᱽ ᱨᱮ, ᱩᱱᱤ ᱫᱚ ᱤᱧ ᱠᱷᱚᱱ ᱢᱤᱫ ᱥᱮᱨᱢᱟ ᱥᱤᱱᱤᱭᱟᱨ ᱮ ᱛᱟᱦᱮᱸ ᱠᱟᱱᱟ ᱦᱟᱸᱜ, ᱦᱮᱸ, ᱩᱱᱤ ᱫᱚ 12, ᱤᱧ ᱫᱚ 11᱾ ᱟᱫᱚ ᱚᱱᱮ ᱠᱚᱞᱮᱡᱽ ᱨᱮᱦᱚᱸ ᱟᱫᱚ ᱜᱟᱛᱮ, ᱟᱨ ᱥᱮᱢᱞᱮᱫ ᱨᱮᱦᱚᱸ ᱜᱟᱛᱮ᱾ ᱟᱫᱚ ᱩᱱᱤ ᱦᱚᱸ ᱟᱫᱚ ᱚᱸᱰᱮ ᱵᱷᱟᱹᱞᱟᱹᱭᱰᱤᱭᱟᱹ ᱨᱮ ᱦᱟᱸᱜ ᱜᱚᱲᱚ ᱟᱹᱫᱤᱧᱟ, ᱥᱮ ᱜᱚᱲᱚ ᱜᱚᱯᱚᱲᱚ ᱠᱟᱛᱮ ᱪᱩᱱᱟᱹᱞᱟᱞ ᱤᱧ ᱜᱚᱲᱚ ᱟᱫᱮᱭᱟ᱾ ᱤᱱᱟᱹ ᱛᱟᱭᱚᱢ ᱟᱞᱮ ᱱᱚᱣᱟ ᱦᱮᱞᱟᱠᱟᱴᱟ ᱟᱛᱳ ᱨᱮ ᱟᱹᱰᱤ ᱢᱟᱨᱟᱝ, ᱟᱹᱰᱤ ᱢᱟᱨᱮ ᱪᱟᱸᱜᱟ ᱥᱮᱢᱞᱮᱫ ᱠᱟᱱᱟ᱾ ᱞᱟᱹᱭᱟᱠᱚ ᱚᱱᱟ ᱯᱚᱪᱷᱤᱢ ᱵᱟᱝᱞᱟ ᱥᱮᱢᱞᱮᱫ ᱵᱮᱨᱮᱫ ᱮᱱ ᱥᱟᱶ ᱥᱟᱶ ᱛᱮᱜᱮ ᱚᱸᱰᱮ ᱟᱞᱮ ᱟᱛᱳ ᱠᱷᱚᱱ ᱫᱚ ᱦᱟᱸᱜ ᱚᱱᱟ ᱪᱟᱸᱜᱟ ᱥᱮᱢᱞᱮᱫ ᱵᱮᱨᱮᱫ ᱞᱟᱹᱜᱤᱫ ᱛᱮ ᱦᱮᱰ ᱚᱯᱷᱤᱥ ᱥᱟᱞᱟᱜ ᱠᱚ ᱜᱚᱲᱚ ᱜᱚᱯᱚᱲᱚ ᱠᱚ ᱛᱟᱦᱮᱸ ᱠᱟᱱᱟ ᱟᱨ ᱠᱚ ᱱᱮᱦᱚᱨ ᱠᱚ ᱫᱚᱦᱚ ᱞᱮᱫ ᱜᱮᱭᱟ᱾ ᱟᱫᱚ ᱦᱮᱞᱟᱠᱟᱴᱟ ᱪᱟᱸᱜᱟ ᱥᱮᱢᱞᱮᱫ ᱟᱹᱰᱤ ᱫᱤᱱᱮ ᱠᱟᱹᱢᱤ ᱠᱮᱫᱟ, ᱟᱨ ᱛᱟᱞᱟ ᱨᱮᱫᱚ ᱦᱟᱹᱯᱤᱫ ᱮᱱᱟ ᱦᱟᱸᱜ᱾ ᱚᱱᱠᱟ ᱦᱟᱸᱜ ᱠᱟᱹᱢᱤ ᱦᱚᱲ ᱠᱚ ᱵᱟᱠᱚ ᱛᱟᱦᱮᱸ ᱠᱟᱱᱟ, ᱦᱟᱹᱯᱤᱫ ᱮᱱᱟ᱾ ᱟᱫᱚᱧ ᱩᱭᱦᱟᱹᱨ ᱠᱮᱫᱟ, ᱛᱟᱦᱞᱮ ᱱᱤᱛᱚᱜ ᱫᱚ ᱥᱤᱞᱫᱟᱹ ᱨᱮᱦᱚᱸ ᱦᱟᱹᱯᱤᱫ ᱧᱚᱜ ᱟᱠᱟᱱᱟ, ᱱᱚᱰᱮ ᱛᱟᱦᱞᱮ ᱦᱟᱯᱮ ᱥᱮᱧ ᱵᱮᱨᱮᱫ ᱨᱩᱣᱟᱹᱲᱟ᱾ ᱛᱟᱦᱞᱮ ᱚᱸᱰᱮ ᱛᱟᱦᱮᱸ ᱠᱟᱱ ᱢᱟᱱᱚᱛᱟᱱ ᱱᱤᱛ ᱦᱚᱸ ᱢᱮᱱᱟᱭ ᱜᱮᱭᱟ, ᱫᱩᱨᱞᱚᱵᱷ ᱥᱚᱨᱮᱱ, ᱩᱱᱤ, ᱫᱮᱵᱮᱱᱫᱨᱚᱱᱟᱛᱷ ᱢᱩᱨᱢᱩ, ᱱᱩᱠᱤᱱᱟᱜ ᱠᱩᱨᱩᱢᱩᱴᱩ ᱛᱮ ᱦᱮᱞᱟᱠᱟᱴᱟ ᱪᱟᱸᱜᱟ ᱥᱮᱢᱞᱮᱫ ᱵᱮᱨᱮᱫ ᱞᱮᱱᱟ᱾ ᱟᱫᱚ ᱩᱱᱠᱤᱱ ᱴᱷᱮᱱᱤᱧ ᱪᱟᱞᱟᱣᱮᱱ ᱠᱷᱟᱱ ᱫᱚ ᱟᱫᱚᱧ ᱠᱩᱞᱤ ᱵᱟᱲᱟ ᱠᱮᱫ ᱠᱤᱱᱟ ᱡᱮ ᱦᱮᱞᱟᱠᱟᱴᱟ ᱪᱟᱸᱜᱟ ᱥᱮᱢᱞᱮᱫ ᱫᱚ ᱚᱠᱚᱭ ᱠᱚ ᱟᱛᱮ ᱵᱮᱱᱟᱣ ᱞᱮᱱᱟ, ᱪᱮᱫ ᱞᱮᱠᱟ ᱵᱮᱱᱟᱣ ᱞᱮᱱᱟ᱾ ᱦᱮᱸ, ᱟᱨ ᱱᱩᱭ ᱨᱟᱢᱪᱚᱸᱫᱽᱨᱚ ᱢᱩᱨᱢᱩ ᱡᱟᱦᱟᱸ ᱦᱚᱯᱚᱱ ᱵᱟ ᱦᱚᱲ, ᱡᱟᱦᱟᱸᱭ ᱫᱚ ᱥᱮᱬᱟ ᱟᱹᱫᱤᱧ ᱤᱧᱤᱡ ᱜᱩᱨᱩ ᱠᱟᱱᱟᱭ ᱦᱟᱸᱜ, ᱚᱞᱪᱤᱠᱤ ᱨᱤᱱᱤᱡ ᱫᱚ, ᱚᱞᱪᱤᱠᱤ ᱥᱮᱬᱟᱭᱤᱡ ᱫᱚ᱾ ᱟᱫᱚ ᱚᱸᱰᱮ ᱩᱱᱤ ᱥᱟᱞᱟᱜ ᱨᱚᱯᱚᱲ ᱠᱟᱛᱮ ᱢᱮᱛᱟᱭ ᱠᱟᱹᱱᱟᱹᱧ, "ᱦᱚᱯᱚᱱ ᱵᱟ, ᱛᱟᱦᱞᱮ ᱫᱮ ᱵᱮᱨᱮᱫ ᱨᱩᱣᱟᱹᱲ ᱦᱩᱭᱩᱜᱼᱟ᱾" ᱟᱫᱚᱞᱮ ᱵᱮᱨᱮᱫ ᱨᱩᱣᱟᱹᱲ ᱠᱮᱫᱟ ᱦᱟᱸᱜ᱾ ᱟᱨ ᱪᱮᱫ ᱞᱮᱠᱟ ᱢᱟᱲᱟᱝ ᱛᱮ ᱠᱚᱢᱤᱴᱤ ᱠᱚ ᱛᱟᱦᱮᱸ ᱠᱟᱱᱟ, ᱚᱱᱟ ᱠᱚᱢᱤᱴᱤ ᱠᱚᱦᱚᱸ ᱩᱭᱦᱟᱹᱨ ᱩᱭᱦᱟᱹᱨ ᱛᱮ ᱡᱷᱚᱛᱚ ᱨᱮᱡᱤᱥᱴᱟᱨ ᱨᱤᱧ ᱚᱞ ᱨᱟᱠᱟᱵ ᱠᱮᱫᱟ᱾ ᱚᱠᱚᱭ ᱠᱚ ᱮᱛᱚᱦᱚᱵ ᱠᱷᱚᱱ ᱠᱚ ᱛᱟᱦᱮᱸ ᱠᱟᱱᱟ, ᱛᱤᱱ ᱫᱤᱱ ᱠᱚ ᱠᱟᱹᱢᱤ ᱞᱮᱫᱟ, ᱱᱚᱣᱟ ᱠᱚ ᱡᱷᱚᱛᱚᱧ ᱚᱞ ᱨᱟᱠᱟᱵ ᱠᱮᱫᱟ᱾ ᱟᱫᱚ ᱛᱟᱦᱚᱞᱮ ᱱᱟᱣᱟ ᱠᱟᱨᱛᱮ ᱠᱚᱢᱤᱴᱤ ᱟᱞᱮ ᱟᱛᱳ ᱨᱮᱜᱮ ᱞᱮ ᱫᱩᱲᱩᱵ ᱮᱱᱟ᱾ ᱟᱛᱳ ᱨᱮᱱ ᱦᱚᱲ ᱠᱚ ᱟᱛᱮ ᱢᱟᱹᱡᱷᱤ ᱦᱚᱦᱚ ᱦᱚᱪᱚᱭᱮᱱᱟ, ᱜᱚᱰᱮᱛ ᱦᱚᱦᱚ ᱦᱚᱪᱚ ᱠᱮᱫᱮᱭᱟ, ᱫᱩᱲᱩᱵ ᱮᱱᱟᱞᱮ, ᱟᱫᱚ ᱠᱚᱢᱤᱴᱤ ᱞᱮ ᱵᱮᱱᱟᱣ ᱠᱮᱫᱟ᱾ ᱟᱫᱚ ᱚᱱᱟᱨᱮ ᱯᱟᱨᱥᱮᱛ ᱞᱮᱠᱟ ᱛᱮᱫᱚ ᱨᱟᱢᱪᱚᱸᱫᱽᱨᱚ ᱢᱩᱨᱢᱩ ᱟᱨ ᱥᱩᱛᱨᱮᱛ ᱞᱮᱠᱟᱛᱮ ᱤᱧ ᱠᱚ ᱵᱟᱪᱷᱟᱣ ᱠᱤᱫᱤᱧᱟ ᱦᱟᱸᱜ᱾ ᱟᱫᱚ ᱩᱱ ᱠᱷᱚᱱ ᱜᱮ ᱚᱱᱮ ᱦᱮᱞᱟᱠᱟᱴᱟ ᱪᱟᱸᱜᱟ ᱥᱮᱢᱞᱮᱫ ᱟᱫᱚ ᱮᱦᱚᱵ ᱮᱱᱟ ᱦᱟᱸᱜ᱾ ᱟᱫᱚ ᱮᱦᱚᱵ ᱮᱱ ᱠᱷᱟᱱ ᱫᱚ ᱚᱱᱟ ᱠᱟᱹᱢᱤ ᱤᱫᱤ ᱦᱩᱭᱮᱱᱟ᱾ ᱟᱫᱚ ᱠᱟᱹᱢᱤ ᱤᱫᱤ, ᱠᱟᱹᱢᱤ ᱤᱫᱤ, ᱤᱧ ᱢᱟ ᱦᱟᱱᱮ ᱥᱤᱞᱫᱟᱹ ᱪᱟᱸᱜᱟ ᱥᱮᱢᱞᱮᱫ ᱠᱷᱚᱱᱤᱧ ᱥᱮᱬᱟ ᱟᱠᱟᱫᱟ ᱦᱟᱸᱜ᱾ ᱟᱫᱚ ᱦᱮᱞᱟᱠᱟᱴᱟ ᱪᱟᱸᱜᱟ ᱥᱮᱢᱞᱮᱫ ᱦᱚᱸ ᱱᱚᱰᱮ ᱠᱟᱹᱢᱤ ᱦᱩᱭᱩᱜ ᱠᱟᱱ ᱜᱮᱭᱟ᱾ ᱟᱨ ᱦᱟᱱᱛᱮ ᱛᱟᱨᱟᱥᱤᱧ ᱠᱷᱟᱱ ᱥᱤᱞᱫᱟᱹᱧ ᱪᱟᱞᱟᱜᱼᱟ, ᱚᱸᱰᱮ ᱢᱤᱫᱴᱟᱝ ᱠᱞᱟᱥ ᱫᱚ ᱦᱟᱸᱜ ᱤᱧ ᱥᱮᱴᱮᱨ ᱠᱚᱣᱟ᱾ ᱱᱚᱰᱮ ᱪᱷᱩᱴᱤ ᱦᱚᱴᱚ ᱠᱟᱛᱮᱧ ᱪᱟᱞᱟᱜᱼᱟ ᱰᱩᱞᱩᱝ ᱜᱟᱹᱰᱤ ᱛᱮ᱾ ᱟᱫᱚ ᱚᱸᱰᱮ ᱦᱚᱸ ᱩᱱᱠᱩ ᱥᱟᱞᱟᱜ ᱜᱟᱛᱮ, ᱩᱱᱠᱩ ᱥᱟᱞᱟᱜ ᱦᱚᱸ ᱩᱱᱠᱩ ᱦᱚᱸᱧ ᱜᱚᱲᱚ ᱵᱟᱲᱟ ᱟᱠᱚ ᱠᱟᱱᱟ᱾ ᱤᱱᱠᱟᱹ ᱠᱟᱛᱮ ᱟᱫᱚ ᱦᱮᱞᱟᱠᱟᱴᱟ ᱪᱟᱸᱜᱟ ᱥᱮᱢᱞᱮᱫ ᱯᱟᱦᱴᱟ ᱠᱷᱚᱱᱟᱜ ᱟᱞᱮ ᱫᱤᱭᱟᱥᱤ ᱦᱟᱭ ᱥᱠᱩᱞ ᱚᱸᱰᱮ ᱦᱩᱭᱮᱱᱟ᱾ ᱟᱨ ᱜᱟᱰᱟ ᱦᱟᱱᱟ ᱯᱟᱨᱚᱢ, ᱢᱟᱱᱮ ᱛᱟᱨᱟᱯᱷᱤᱱᱤ ᱜᱟᱰᱟ ᱦᱟᱱᱟ ᱯᱟᱨᱚᱢ ᱨᱮ, ᱚᱱᱟ ᱫᱚ ᱵᱟᱸᱠᱩᱲᱟ ᱡᱮᱞᱟ ᱯᱟᱲᱟᱜ ᱠᱟᱱᱟ, ᱫᱷᱚᱨᱚᱢᱯᱩᱨ ᱟᱛᱳ ᱨᱮ, ᱟᱹᱰᱤ ᱢᱟᱨᱟᱝ ᱥᱟᱱᱛᱟᱲ ᱟᱛᱳ ᱠᱟᱱᱟ᱾ ᱚᱱᱟ ᱫᱷᱚᱨᱚᱢᱯᱩᱨ ᱡᱟᱦᱟᱸ ᱡᱩᱱᱤᱭᱟᱨ ᱦᱟᱭ ᱥᱠᱩᱞ ᱛᱟᱦᱮᱸ ᱠᱟᱱ ᱫᱚ, ᱱᱤᱛᱚᱜ ᱢᱮᱱᱟᱜ ᱦᱟᱭ ᱥᱠᱩᱞ ᱠᱟᱱᱟ ᱱᱤᱛᱚᱜ ᱫᱚ, ᱚᱸᱰᱮ ᱟᱫᱚ ᱚᱱᱟ ᱯᱟᱦᱴᱟ ᱨᱮᱱ ᱡᱟᱦᱟᱸ ᱛᱤᱱᱟᱹᱜ ᱠᱚ ᱛᱟᱦᱮᱸ ᱠᱟᱱ ᱫᱚ, ᱡᱟᱦᱟᱸᱭ ᱫᱚ ᱱᱚᱰᱮ ᱫᱤᱭᱟᱥᱤ ᱠᱷᱚᱱᱟᱜ ᱠᱚ ᱥᱮᱬᱟ ᱠᱮᱫ ᱛᱮᱠᱚ ᱪᱟᱞᱟᱣᱮᱱ ᱫᱚ, ᱩᱱᱠᱩ ᱠᱚᱦᱚᱸ ᱢᱟᱪᱮᱫ ᱟᱪᱮᱫ ᱤᱧ ᱴᱨᱮᱱᱤᱝ ᱦᱚᱪᱚ ᱠᱮᱫ ᱠᱚᱣᱟ᱾ ᱦᱮᱸ, ᱵᱷᱤᱢᱯᱩᱨ ᱨᱤᱧ ᱤᱫᱤ ᱠᱮᱫ ᱠᱚᱣᱟ, ᱦᱮᱸ, ᱵᱷᱤᱢᱯᱩᱨ ᱥᱟᱱᱛᱟᱞ ᱦᱟᱭ ᱥᱠᱩᱞ, ᱚᱸᱰᱮ ᱴᱨᱮᱱᱤᱝ ᱦᱩᱭᱮᱱᱟ᱾ ᱟᱫᱚ ᱚᱸᱰᱮ ᱠᱷᱚᱱ ᱨᱩᱣᱟᱹᱲ ᱠᱟᱛᱮ ᱟᱫᱚ ᱚᱸᱰᱮ ᱢᱤᱫᱴᱟᱝ ᱟᱨᱤᱧ ᱡᱷᱤᱡ ᱟᱫ ᱠᱚᱣᱟ, ᱚᱱᱮ ᱦᱮᱞᱟᱠᱟᱴᱟ ᱪᱟᱸᱜᱟ ᱨᱮᱭᱟᱜ ᱜᱮ ᱢᱤᱫᱴᱟᱝ ᱤᱛᱩᱱ ᱟᱥᱲᱟ᱾ ᱛᱟᱦᱞᱮ ᱚᱸᱰᱮ ᱦᱚᱸᱞᱮ ᱮᱦᱚᱵ ᱠᱮᱫᱟ, ᱟᱨ ᱱᱚᱛᱮ ᱦᱮᱞᱟᱠᱟᱴᱟ ᱨᱮᱦᱚᱸ, ᱦᱮᱞᱟᱠᱟᱴᱟ ᱪᱟᱸᱜᱟ ᱥᱮᱢᱞᱮᱫ ᱠᱷᱚᱱ ᱱᱚᱰᱮ ᱫᱤᱭᱟᱥᱤ ᱦᱟᱭ ᱥᱠᱩᱞ ᱨᱮᱦᱚᱸ ᱵᱟᱨᱭᱟ᱾ ᱟᱫᱚ ᱱᱚᱝᱠᱟ ᱠᱟᱛᱮ ᱴᱷᱤᱠ ᱪᱟᱞᱟᱣᱮᱱᱟ 1998 ᱥᱟᱞ ᱦᱟᱹᱵᱤᱡ ᱵᱷᱟᱜᱤ ᱜᱮ᱾ ᱟᱫᱚ ᱤᱱᱟᱹ ᱛᱟᱭᱚᱢ ᱧᱮᱞ ᱮᱱᱟ, ᱟᱫᱚ ᱚᱱᱠᱟ ᱯᱟᱹᱴᱷᱩᱣᱟᱹ ᱠᱚ ᱵᱟᱠᱚ ᱧᱟᱢ ᱞᱮᱱᱟ᱾ ᱛᱟᱦᱞᱮ ᱧᱮᱞ ᱦᱩᱭᱩᱜ ᱠᱟᱱᱟ ᱱᱚᱣᱟ ᱠᱚᱨᱮ ᱵᱟᱠᱚ ᱧᱟᱢᱚᱜ ᱠᱟᱱᱟ, ᱛᱟᱦᱞᱮ ᱥᱤᱞᱫᱟᱹ ᱨᱮ ᱟᱫᱚ ᱩᱱᱫᱚ ᱪᱤᱠᱟᱹ ᱠᱟᱱᱟ, ᱟᱫᱚ ᱠᱚᱢᱤᱴᱤ, ᱡᱟᱦᱟᱸ ᱢᱟᱨᱮ ᱠᱚᱢᱤᱴᱤ ᱛᱟᱦᱮᱸ ᱠᱟᱱ ᱫᱚ, ᱩᱱᱠᱩ ᱟᱫᱚ ᱜᱳᱨᱟᱪᱟᱸᱫᱽ ᱵᱟᱹᱵᱩ ᱦᱚᱸᱭ ᱞᱟᱹᱭᱫᱟ, "ᱤᱧ ᱫᱚ ᱟᱫᱚ ᱵᱟᱹᱧ ᱫᱟᱲᱮᱭᱟᱜ ᱠᱟᱱᱟ ᱵᱟᱹᱵᱩ, ᱢᱟ ᱟᱯᱮ ᱠᱚ ᱛᱟᱦᱞᱮ ᱯᱮ ᱫᱟᱲᱮᱭᱟᱜ ᱠᱷᱟᱱ ᱢᱟ ᱠᱟᱹᱢᱤ ᱛᱟᱵᱚᱱ ᱯᱮ᱾" ᱟᱨ ᱩᱱ ᱚᱠᱛᱚ ᱫᱚ ᱯᱳᱭᱞᱳ ᱯᱨᱮᱥᱤᱰᱮᱱᱴ ᱥᱮ ᱯᱟᱨᱥᱮᱛ ᱫᱚ ᱛᱟᱦᱮᱸ ᱠᱟᱱᱟ ᱦᱤᱢᱟᱫᱨᱤ ᱦᱮᱢᱵᱨᱚᱢ᱾ ᱩᱱᱤ ᱫᱚ ᱚᱲᱟᱜ ᱛᱟᱭ ᱫᱚ? ᱦᱮᱸ, ᱩᱱᱤᱭᱟᱜ ᱚᱲᱟᱜ ᱛᱟᱭ ᱥᱟᱢᱯᱩᱨ᱾ ᱩᱱᱤ ᱫᱚ ᱧᱩᱛᱩᱢ ᱵᱚᱱ ᱟᱸᱡᱚᱢ ᱟᱠᱟᱫ ᱜᱮᱭᱟ, ᱦᱟᱱᱮ ᱡᱟᱦᱟᱸ ᱢᱚᱦᱮᱱᱫᱨᱚ ᱦᱮᱢᱵᱨᱚᱢ, ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢ, ᱩᱱᱤ ᱢᱟᱨᱟᱝ ᱠᱚᱲᱟ ᱜᱤᱫᱽᱨᱟᱹ ᱠᱟᱱᱟ᱾ ᱟᱪᱪᱷᱟ᱾ ᱟᱫᱚ ᱩᱱᱤ ᱦᱟᱛᱮ ᱢᱮᱱ ᱦᱩᱭᱮᱱᱟ᱾ ᱟᱫᱚ ᱞᱟᱹᱭᱫᱟ, "ᱢᱟ ᱟᱯᱮ ᱠᱟᱹᱢᱤ ᱯᱮᱥᱮ᱾" ᱟᱫᱚ ᱧᱩᱛᱩᱢ ᱞᱮᱠᱟ ᱫᱚ ᱟᱹᱠᱤᱱ ᱜᱮᱠᱤᱱ ᱛᱟᱦᱮᱸ ᱠᱟᱱ ᱜᱮᱭᱟ ᱥᱩᱛᱨᱮᱫ ᱯᱟᱨᱥᱮᱛ ᱫᱚ, ᱜᱳᱨᱟᱪᱟᱸᱫᱽ ᱦᱟᱸᱥᱫᱟ ᱟᱨ ᱦᱤᱢᱟᱫᱨᱤ ᱦᱮᱢᱵᱨᱚᱢ᱾ ᱟᱫᱚ ᱛᱟᱭᱚᱢ ᱫᱟᱨᱟᱢ ᱟᱫᱚ ᱛᱟᱦᱞᱮ ᱟᱹᱠᱤᱱ ᱦᱚᱸ ᱚᱠᱛᱚ ᱵᱟᱹᱠᱤᱱ ᱮᱢ ᱫᱟᱲᱮᱭᱟᱜ ᱠᱟᱱᱟ᱾ ᱟᱫᱚ ᱢᱤᱫ ᱫᱤᱱ ᱛᱟᱦᱞᱮ ᱪᱟᱞᱟᱣ ᱦᱩᱭᱱᱟ ᱜᱳᱨᱟᱪᱟᱸᱫᱽ ᱵᱟᱹᱵᱩ ᱴᱷᱮᱱ, ᱜᱳᱨᱟᱪᱟᱸᱫᱽ ᱦᱟᱸᱥᱫᱟ ᱴᱷᱮᱱ᱾ ᱤᱧ ᱟᱨ ᱵᱳᱭᱫᱚᱱᱟᱛᱷ ᱴᱩᱰᱩ ᱞᱮᱫᱟᱥᱟᱞ, ᱟᱹᱞᱤᱧ ᱜᱟᱛᱮ ᱜᱮ ᱦᱟᱸᱜ ᱞᱤᱧ ᱪᱟᱞᱟᱣ ᱮᱱᱛᱮ ᱟᱫᱚᱞᱤᱧ ᱢᱮᱛᱟᱭ ᱠᱟᱱᱟ ᱡᱮ, "ᱟᱢ ᱛᱚ ᱛᱟᱦᱞᱮ ᱟᱫᱚ ᱵᱟᱢ ᱚᱥᱵᱚᱨᱚᱜ ᱠᱟᱱ ᱛᱟᱵᱚᱱᱟ, ᱛᱟᱦᱞᱮ ᱪᱮᱫ ᱞᱮᱠᱟ ᱠᱟᱛᱮ ᱱᱚᱣᱟ ᱠᱟᱹᱢᱤ ᱫᱚ ᱞᱟᱦᱟ ᱤᱫᱤ ᱜᱟᱱᱚᱜᱼᱟ?" ᱟᱫᱚ ᱞᱟᱹᱭᱫᱟ, "ᱞᱟᱦᱟ ᱫᱚ ᱟᱯᱮ ᱜᱮᱯᱮ ᱫᱟᱲᱮᱭᱟᱜᱼᱟ, ᱱᱚᱜᱼᱚᱭ ᱥᱴᱮᱢ ᱠᱚ ᱧᱟᱢᱚᱜ ᱠᱟᱱᱟ, ᱱᱚᱜᱼᱚᱭ ᱯᱮᱰ ᱠᱚ ᱢᱮᱱᱟᱜᱼᱟ, ᱟᱯᱮ ᱞᱮᱠᱟ ᱠᱟᱛᱮ ᱢᱟ ᱟᱫᱚ ᱮᱦᱚᱵ ᱯᱮ, ᱱᱟᱣᱟ ᱠᱚᱢᱤᱴᱤ ᱵᱮᱱᱟᱣ ᱯᱮ᱾" ᱩᱱᱤ ᱫᱚ ᱢᱩᱠᱵᱟᱹᱲᱤᱭᱟᱹ᱾ ᱢᱩᱠᱵᱟᱹᱲᱤᱭᱟᱹ, ᱢᱩᱠᱵᱟᱹᱲᱤᱭᱟᱹ ᱠᱟᱱᱟᱭ᱾ ᱡᱟᱦᱟᱸ ᱫᱚ ᱠᱨᱤᱥᱱᱚᱱᱚᱜᱚᱨ ᱠᱚ ᱢᱮᱛᱟᱜ ᱠᱟᱱᱟ, ᱚᱞ ᱵᱤᱞ ᱫᱚ ᱠᱨᱤᱥᱱᱚᱱᱚᱜᱚᱨ, ᱟᱨ ᱟᱵᱚ ᱫᱚ ᱦᱟᱸᱜ ᱵᱚᱱ ᱞᱟᱹᱭᱫᱟ ᱢᱩᱠᱵᱟᱹᱲᱤᱭᱟᱹ᱾ ᱟᱫᱚ ᱚᱸᱰᱮ ᱪᱟᱞᱟᱣ ᱠᱟᱛᱮ ᱥᱴᱮᱢ ᱠᱚ ᱯᱮᱰ ᱠᱚ ᱟᱹᱜᱩ ᱦᱩᱭᱱᱟ᱾ ᱟᱫᱚ ᱱᱟᱣᱟ ᱠᱟᱨᱛᱮ ᱠᱚᱢᱤᱴᱤ ᱟᱫᱚ ᱚᱸᱰᱮ ᱵᱮᱨᱮᱫ ᱦᱩᱭᱱᱟ᱾ ᱟᱫᱚ ᱩᱱᱫᱚ ᱯᱟᱨᱥᱮᱛ ᱞᱮᱠᱟᱛᱮ ᱯᱳᱭᱞᱳ ᱫᱚᱦᱚ ᱦᱩᱭᱱᱟ ᱥᱩᱱᱤᱞ ᱴᱩᱰᱩ, ᱩᱱᱤ ᱫᱚ ᱤᱭᱟᱹ ᱨᱮ ᱛᱟᱭ ᱚᱲᱟᱜ, ᱠᱟᱞᱯᱚᱲᱟᱥᱤ, ᱟᱨ ᱥᱩᱛᱨᱮᱛ ᱫᱚ ᱥᱩᱱᱤᱞ ᱢᱟᱱᱰᱤ, ᱩᱱᱤ ᱥᱟᱦᱲᱤ ᱛᱟᱭ ᱟᱹᱛᱩ, ᱥᱟᱦᱲᱤ ᱨᱮ᱾ ᱟᱫᱚ ᱱᱤᱝᱠᱟᱹ ᱠᱟᱛᱮ ᱤᱧ ᱫᱚ ᱛᱟᱦᱞᱮ ᱟᱫᱚ ᱥᱤᱞᱫᱟᱹ ᱪᱟᱸᱜᱟ ᱥᱮᱢᱞᱮᱫ ᱫᱚ ᱢᱤᱱᱟᱹᱧ ᱫᱚ, ᱤᱧ ᱫᱚ ᱯᱚᱫᱽ ᱨᱮᱫᱚ ᱟᱫᱚ ᱵᱟᱹᱱᱩᱜ ᱤᱧᱟ᱾ ᱦᱮᱸ, ᱢᱮᱱᱠᱷᱟᱱ ᱦᱮᱞᱟᱠᱟᱴᱟ ᱪᱟᱸᱜᱟ ᱥᱮᱢᱞᱮᱫ ᱫᱚ ᱦᱟᱹᱯᱤᱫ ᱮᱱᱟ ᱦᱟᱸᱜ᱾ ᱟᱨ ᱥᱤᱞᱫᱟᱹ ᱪᱟᱸᱜᱟ ᱥᱟᱞᱟᱜ ᱜᱮ ᱤᱧ ᱫᱚ ᱟᱫᱚᱧ ᱛᱟᱦᱮᱸᱭᱮᱱᱟ, ᱡᱷᱚᱛᱚᱣᱟᱜ ᱨᱮᱜᱮ, ᱠᱟᱹᱢᱤ ᱨᱮ, ᱡᱚᱛᱚ ᱜᱮ᱾ ᱱᱚᱝᱠᱟ ᱠᱟᱛᱮ ᱠᱟᱹᱢᱤ ᱟᱹᱜᱩ ᱦᱩᱭᱱᱟ᱾ ᱠᱟᱹᱢᱤ ᱠᱟᱹᱢᱤ ᱛᱮ ᱟᱫᱚ ᱢᱤᱫ ᱚᱠᱛᱚ ᱨᱮᱫᱚ ᱱᱚᱜᱼᱚᱭ ᱚᱸᱰᱮ ᱦᱮᱡ ᱥᱚᱦᱮᱫ ᱮᱱᱟ, ᱱᱚᱛᱮ ᱦᱮᱞᱟᱠᱟᱴᱟ ᱪᱟᱸᱜᱟ ᱥᱮᱢᱞᱮᱫ ᱫᱚ ᱵᱚᱱᱫᱚᱭᱮᱱᱟ᱾ ᱢᱟᱱᱮ ᱠᱟᱹᱢᱤᱭᱟᱹ ᱠᱚᱦᱚᱸ ᱞᱟᱸᱜᱟ ᱧᱚᱜ ᱮᱱᱟ ᱠᱚ, ᱵᱟᱠᱚ ᱚᱥᱵᱚᱨ ᱞᱮᱱᱟ᱾ ᱟᱫᱚ ᱛᱟᱦᱞᱮ ᱚᱸᱰᱮ ᱟᱫᱚᱧ ᱪᱟᱞᱟᱣ ᱢᱮᱥᱟᱭᱮᱱᱟ, ᱢᱟᱱᱮ ᱜᱚᱲᱚᱣᱟᱫ ᱠᱚᱣᱟᱹᱧ᱾ ᱟᱨ ᱠᱚᱢᱤᱴᱤ ᱨᱮ ᱧᱩᱛᱩᱢᱤᱧ ᱮᱢ ᱠᱮᱫ ᱛᱤᱧᱟᱹ, ᱢᱟᱱᱮ ᱥᱚᱦᱮᱫ ᱞᱮᱠᱟᱛᱤᱧ ᱦᱮᱡ ᱮᱱᱟ᱾ ᱟᱨ ᱱᱤᱛᱚᱜ ᱫᱚ ᱦᱟᱸᱜ ᱱᱚᱜᱼᱚᱭ ᱚᱱᱟ ᱥᱤᱞᱫᱟᱹ ᱪᱟᱸᱜᱟ ᱥᱮᱢᱞᱮᱫ ᱨᱤᱱᱤᱡ ᱯᱟᱨᱥᱮᱛ ᱞᱮᱠᱟ ᱛᱮᱠᱚ ᱵᱟᱪᱷᱟᱣ ᱟᱠᱟᱫᱤᱧᱟ᱾ ᱟᱫᱚ ᱥᱤᱞᱫᱟᱹ ᱪᱟᱸᱜᱟ ᱥᱮᱢᱞᱮᱫ ᱯᱟᱨᱥᱮᱛ ᱦᱩᱭ ᱠᱟᱛᱮ, ᱟᱨ ᱱᱤᱛᱚᱜ ᱫᱚ ᱦᱟᱸᱜ ᱚᱱᱟ ᱡᱟᱭᱜᱟ ᱦᱚᱸ ᱢᱤᱫᱴᱟᱝ ᱞᱮ ᱠᱤᱨᱤᱧ ᱜᱚᱫ ᱠᱟᱫᱟ ᱦᱟᱸᱜ᱾ ᱦᱮᱸ, ᱥᱤᱞᱫᱟᱹ ᱪᱟᱸᱜᱟ, ᱦᱮᱸ, ᱡᱟᱭᱜᱟ ᱞᱮ ᱠᱤᱨᱤᱧ ᱠᱟᱫᱟ, ᱚᱲᱟᱜ ᱦᱚᱸᱞᱮ ᱮᱦᱚᱵ ᱠᱟᱫᱟ, ᱢᱮᱱᱠᱷᱟᱱ ᱟᱹᱣᱨᱤ ᱞᱮ ᱯᱩᱨᱟᱹᱣ ᱫᱟᱲᱮᱭᱟᱜᱼᱟ ᱦᱟᱸᱜ᱾ ᱚᱱᱠᱟ ᱠᱟᱹᱢᱤ ᱠᱚᱫᱚ ᱪᱟᱞᱟᱜ ᱠᱟᱱᱟ ᱦᱟᱸᱜ᱾ ᱟᱪᱪᱷᱟ, ᱤᱱᱠᱟᱹ ᱞᱮᱠᱟ ᱠᱟᱛᱮ ᱜᱮ ᱟᱢ ᱫᱚ ᱦᱟᱸᱜ ᱢᱚᱴᱟᱢᱩᱴᱤ ᱢᱟᱥᱴᱟᱨ, ᱢᱟᱪᱮᱫ ᱟᱠᱟᱱ ᱛᱟᱵᱚᱱᱟ᱾ ᱦᱚᱸ, ᱦᱚᱸ᱾ ᱥᱟᱱᱛᱟᱲᱤ ᱢᱟᱪᱮᱫ᱾ ᱥᱟᱱᱛᱟᱲᱤ ᱢᱟᱪᱮᱫ ᱠᱟᱱᱟ᱾ ᱯᱟᱲᱦᱟᱣ ᱦᱚᱸᱢ ᱯᱟᱲᱦᱟᱣ ᱟᱠᱟᱱᱟ, ᱦᱚᱸ, ᱦᱚᱸ᱾ ᱟᱨ ᱤᱛᱩᱱ ᱟᱥᱲᱟ ᱠᱚᱦᱚᱸ ᱱᱚᱜᱼᱚᱭ ᱮᱢ ᱪᱟᱞᱟᱣ ᱟᱠᱟᱫ ᱛᱟᱵᱚᱱᱟ, ᱥᱮᱢᱞᱮᱫ ᱨᱮᱦᱚᱸᱢ ᱠᱟᱹᱢᱤ ᱟᱠᱟᱫ ᱛᱟᱵᱚᱱᱟ᱾ ᱚᱱᱟ ᱥᱟᱶᱛᱮ ᱱᱚᱜᱼᱚᱭ ᱟᱢ ᱦᱚᱸ ᱯᱟᱲᱦᱟᱣ ᱠᱟᱛᱮ ᱜᱮ ᱟᱨᱦᱚᱸ ᱱᱚᱜᱼᱚᱭ ᱢᱟᱪᱮᱫ ᱦᱚᱸ ᱥᱟᱱᱛᱟᱲᱤ ᱠᱟᱛᱮᱢ ᱢᱟᱪᱮᱫ ᱟᱠᱟᱱᱟ᱾ ᱟᱪᱪᱷᱟ, ᱱᱤᱛᱚᱜ ᱥᱮᱢᱞᱮᱫ ᱨᱮ ᱟᱨ ᱚᱠᱟ ᱚᱠᱟ ᱦᱩᱫᱟᱹ ᱠᱚᱨᱮ ᱢᱮᱱᱟᱜ ᱟᱠᱟᱫ ᱢᱮᱭᱟ? ᱚ, ᱥᱮᱢᱞᱮᱫ ᱨᱮᱫᱚ ᱤᱧ ᱫᱚ ᱦᱟᱱᱮ ᱡᱮᱧ ᱮᱦᱚᱵ ᱟᱠᱟᱫ ᱫᱚ, ᱚᱞᱪᱤᱠᱤᱧ ᱪᱮᱫ ᱠᱮᱫᱟ ᱥᱮ ᱵᱤᱱᱤᱰᱤᱧ ᱮᱢ ᱠᱮᱫᱟ 1992 ᱥᱟᱞ ᱨᱮ᱾ ᱟᱨ ᱱᱚᱣᱟ ᱴᱤᱪᱟᱨᱥ ᱴᱨᱮᱱᱤᱝ ᱥᱮ ᱢᱟᱪᱮᱫ ᱟᱪᱮᱫ ᱤᱧ ᱯᱩᱨᱟᱹᱣ ᱠᱮᱫ ᱫᱚ 1993 ᱥᱟᱞ ᱨᱮ᱾ ᱤᱱᱟᱹ ᱛᱟᱭᱚᱢ ᱠᱷᱚᱱ ᱢᱤᱫ ᱞᱮᱛᱟᱲ ᱱᱚᱜᱼᱚᱭ ᱤᱧ ᱠᱟᱹᱢᱤ ᱠᱟᱱ ᱜᱮᱭᱟ᱾ ᱚᱠᱟ ᱚᱠᱛᱚ ᱨᱮᱫᱚ ᱦᱮᱞᱟᱠᱟᱴᱟ ᱪᱟᱸᱜᱟ ᱥᱮᱢᱞᱮᱫ, ᱚᱠᱟ ᱚᱠᱛᱚ ᱨᱮᱫᱚ ᱥᱤᱞᱫᱟᱹ ᱪᱟᱸᱜᱟ ᱥᱮᱢᱞᱮᱫ, ᱟᱨ ᱱᱤᱛᱚᱜ 2018 ᱥᱟᱞ ᱠᱷᱚᱱ ᱫᱚ ᱚᱱᱟ ᱵᱟᱝᱦᱟᱹᱴᱤᱧ ᱢᱮᱫᱤᱱᱯᱩᱨ ᱡᱮᱞᱟ ᱥᱮᱢᱞᱮᱫ ᱱᱤᱛᱚᱜ ᱥᱩᱛᱨᱮᱫ ᱞᱮᱠᱟ ᱛᱮᱠᱚ ᱵᱟᱪᱷᱟᱣ ᱟᱠᱟᱫᱤᱧᱟ᱾ ᱟᱨ ᱱᱚᱜᱼᱚᱭ ᱤᱧ ᱠᱟᱹᱢᱤ ᱤᱫᱤᱭᱮᱫ ᱜᱮᱭᱟ ᱡᱟᱦᱟᱸ ᱞᱮᱠᱟᱧ ᱫᱟᱲᱮᱭᱟᱜ ᱠᱟᱱᱟ, ᱪᱷᱩᱴᱟᱹᱣ ᱟᱠᱟᱱ ᱜᱤᱭᱟᱹᱧ᱾ ᱱᱚᱜᱼᱚᱭ ᱡᱮᱢ ᱠᱩᱨᱩᱢᱩᱴᱩ ᱨᱟᱹᱥᱠᱟᱹ ᱥᱟᱞᱟᱜ ᱱᱚᱣᱟ ᱢᱮᱱᱟᱜ ᱢᱮᱜᱮᱭᱟ, ᱱᱤᱛᱚᱜ ᱦᱚᱸ ᱟᱢ ᱡᱚᱯᱲᱟᱣ ᱟᱠᱟᱱ ᱜᱮᱭᱟ᱾ ᱟᱫᱚ ᱦᱮᱸ, ᱢᱤᱱᱟᱹᱧ ᱜᱮᱭᱟ, ᱦᱮᱸ, ᱦᱮᱸ᱾ ᱟᱪᱪᱷᱟ, ᱚᱱᱠᱟᱱᱟᱜ ᱡᱟᱦᱟᱸ ᱠᱚ ᱧᱩᱢᱟᱱᱟᱜ ᱠᱚ, ᱡᱟᱦᱟᱸ ᱫᱚ ᱟᱢᱮᱢ ᱩᱭᱦᱟᱹᱨᱟ ᱡᱮ ᱱᱚᱣᱟ ᱨᱮᱱᱟᱜ ᱫᱚ, ᱱᱚᱣᱟ ᱫᱚᱢ ᱩᱭᱦᱟᱹᱨ ᱫᱚᱦᱚ ᱢᱮᱱᱟᱜ ᱛᱟᱢᱟ ᱥᱮᱢᱞᱮᱫ ᱨᱮ ᱥᱮ ᱚᱞ ᱪᱤᱠᱤ ᱯᱟᱹᱨᱥᱤ ᱯᱟᱥᱱᱟᱣ ᱞᱟᱜᱟᱫ ᱛᱮ, ᱚᱱᱠᱟᱱᱟᱜ ᱡᱩᱫᱤᱢ ᱞᱟᱹᱭᱟ᱾ ᱚᱱᱠᱟᱱᱟᱜ ᱜᱷᱚᱴᱚᱱᱟ ᱠᱚᱫᱚ ᱢᱮᱱᱟᱜ ᱜᱮᱭᱟ, ᱢᱤᱫ ᱵᱟᱨ ᱜᱷᱚᱴᱚᱱᱟ ᱠᱚᱫᱚ᱾ ᱢᱟᱱᱮ ᱞᱟᱹᱭ ᱞᱮᱠᱷᱟᱱ ᱫᱚ ᱚᱱᱮ ᱵᱟᱠᱚ ᱞᱟᱹᱭᱟ ᱰᱩ ᱚᱨ ᱰᱟᱭ, ᱱᱚᱜᱼᱚ ᱱᱚᱝᱠᱟ ᱩᱭᱦᱟᱹᱨ ᱵᱷᱟᱵᱽᱱᱟ ᱢᱚᱱᱮᱨᱮ ᱛᱟᱦᱮᱸ ᱠᱟᱱᱟ᱾ ᱟᱨ ᱩᱢᱮᱨ ᱠᱚᱦᱚᱸ ᱠᱚᱢ ᱛᱟᱦᱮᱸ ᱠᱟᱱᱟ, ᱩᱱᱫᱚ ᱵᱚᱛᱚᱨ ᱪᱮᱫ ᱠᱟᱱᱟ ᱩᱱᱫᱚ ᱵᱟᱰᱟᱭ ᱵᱟᱝ ᱛᱟᱦᱮᱸ ᱠᱟᱱᱟ᱾ ᱢᱟᱱᱮ ᱡᱤᱣᱤ ᱟᱞᱟᱭ ᱠᱟᱛᱮ ᱠᱟᱹᱢᱤ ᱨᱮ ᱪᱷᱩᱴᱟᱹᱣ ᱦᱩᱭ ᱞᱮᱱᱟ᱾ ᱟᱨ ᱱᱚᱝᱠᱟ ᱦᱚᱸ ᱢᱤᱫ ᱚᱠᱛᱮ ᱢᱚᱱᱮ ᱦᱩᱭ ᱞᱮᱱᱟ ᱡᱮ ᱥᱟᱱᱛᱟᱲᱤ ᱯᱟᱹᱨᱥᱤ ᱞᱟᱹᱜᱤᱫ ᱛᱮ ᱡᱤᱣᱤ ᱟᱞᱟᱭ ᱦᱩᱭᱩᱜᱼᱟ, ᱟᱨ ᱤᱧ ᱫᱚ ᱵᱟᱹᱧ ᱥᱚᱝᱥᱟᱨᱟ᱾ ᱟᱪᱪᱷᱟ᱾ ᱤᱧ ᱫᱚ ᱱᱚᱝᱠᱟ ᱠᱟᱛᱮ ᱥᱟᱱᱛᱟᱲᱤ ᱯᱟᱹᱨᱥᱤ ᱥᱮᱵᱟ ᱞᱟᱹᱜᱤᱫ ᱛᱮᱜᱤᱧ ᱛᱟᱦᱮᱱᱟ, ᱤᱧ ᱫᱚ ᱱᱚᱣᱟ ᱨᱮᱜᱮ ᱡᱤᱭᱚᱱᱤᱧ ᱠᱷᱟᱸᱰᱟᱣᱟ᱾ ᱟᱫᱚ ᱚᱱᱟ ᱞᱮᱠᱟ ᱠᱟᱛᱮ ᱱᱚᱜᱼᱚᱭ ᱡᱟᱦᱟᱸ ᱥᱟᱱᱛᱟᱲᱤ ᱯᱟᱹᱨᱥᱤ ᱨᱮᱭᱟᱜ ᱡᱟᱦᱟᱸ ᱞᱟᱲᱟᱣᱱᱟ, ᱡᱟᱦᱟᱸ ᱫᱚ ᱠᱳᱞᱠᱟᱛᱟ ᱦᱩᱞᱥᱟᱹᱭ ᱠᱚ ᱦᱩᱭ ᱟᱠᱟᱱ ᱛᱟᱵᱚ ᱫᱚ, ᱟᱨ ᱱᱚᱜᱼᱚᱭ ᱥᱟᱱᱛᱟᱲᱤ ᱯᱟᱹᱨᱥᱤ ᱥᱮᱞᱮᱫ ᱮᱱ ᱫᱚ, ᱟᱫᱚ ᱥᱟᱱᱛᱟᱲᱤ ᱯᱟᱹᱨᱥᱤ ᱥᱮᱞᱮᱫ ᱦᱤᱞᱳᱜ ᱦᱚᱸ ᱚᱱᱮ ᱨᱮᱰᱤᱭᱳ ᱩᱱᱫᱚ ᱛᱟᱦᱮᱸ ᱠᱟᱱᱟ, ᱱᱚᱝᱠᱟ ᱴᱤᱵᱷᱤ ᱠᱚᱦᱚᱸ ᱵᱟᱝ ᱛᱟᱦᱮᱸ ᱠᱟᱱᱟ ᱟᱹᱛᱩ ᱚᱲᱟᱜ ᱨᱮᱫᱚ, ᱟᱨ ᱯᱷᱳᱱ ᱠᱚᱦᱚᱸ ᱵᱟᱝ ᱛᱟᱦᱮᱸ ᱠᱟᱱᱟ᱾ ᱟᱫᱚ ᱢᱟᱱᱮ ᱨᱮᱰᱤᱭᱳ ᱠᱚᱨᱮ ᱠᱷᱚᱵᱚᱨᱤᱧ ᱟᱸᱡᱚᱢ ᱮᱫᱟ, 2003 ᱥᱟᱞ ᱨᱮᱱᱟᱜ 22 ᱰᱤᱥᱮᱢᱵᱚᱨ ᱨᱮ ᱡᱮ ᱥᱟᱱᱛᱟᱲᱤ ᱯᱟᱹᱨᱥᱤ ᱨᱮᱱᱟᱜ ᱵᱤᱞ ᱨᱟᱠᱟᱵ ᱫᱟᱲᱮᱭᱟᱜᱼᱟ᱾ ᱠᱷᱚᱵᱚᱨ ᱠᱚᱫᱚ ᱦᱟᱱᱛᱮ ᱱᱟᱛᱮ ᱠᱷᱚᱱ ᱠᱷᱚᱵᱚᱨ ᱡᱳᱜᱟᱡᱳᱜᱽ ᱦᱟᱛᱟᱣ ᱦᱩᱭᱩᱜ ᱠᱟᱱ ᱜᱮᱭᱟ, ᱟᱸᱡᱚᱢ ᱵᱟᱲᱟ ᱦᱩᱭᱩᱜ ᱠᱟᱱ ᱜᱮᱭᱟ᱾ ᱟᱫᱚ ᱮᱱᱮ ᱦᱤᱞᱳᱜ ᱫᱚ ᱨᱟᱵᱟᱝ ᱫᱤᱱ ᱠᱟᱱᱟ, ᱰᱤᱥᱮᱢᱵᱚᱨ, ᱦᱮᱸ, ᱚᱱᱟ ᱵᱟᱹᱫᱽ ᱨᱮ ᱦᱟᱸᱜ ᱤᱧ ᱫᱚ ᱟᱫᱚ ᱜᱩᱦᱩᱢᱤᱧ ᱮᱨ ᱮᱫᱟ, ᱚᱸᱰᱮ ᱨᱮᱰᱤᱭᱳᱧ ᱤᱫᱤ ᱛᱚᱨᱟ ᱟᱠᱟᱫᱟ᱾ ᱥᱤᱭᱳᱜ ᱠᱟᱹᱱᱟᱹᱧ, ᱨᱮᱰᱤᱭᱳ ᱦᱚᱸᱧ, ᱚᱱᱟ ᱫᱚ ᱯᱚᱠᱮᱴ ᱨᱮᱰᱤᱭᱳ ᱢᱤᱫᱴᱟᱝ ᱛᱟᱦᱮᱸ ᱠᱟᱱ ᱛᱤᱧᱟᱹ, ᱚᱱᱟ ᱨᱮᱰᱤᱭᱳ ᱦᱚᱸᱧ ᱟᱸᱡᱚᱢ ᱮᱫᱟ, ᱠᱷᱚᱵᱚᱨ ᱫᱚᱧ ᱟᱸᱡᱚᱢ ᱮᱫᱟ᱾ ᱦᱮᱸ, ᱟᱫᱚ ᱩᱱ ᱚᱠᱛᱚ ᱛᱟᱦᱞᱮ ᱚᱱᱮ ᱛᱟᱨᱟᱥᱤᱧ ᱵᱮᱲᱟ ᱢᱤᱫᱴᱟᱝ ᱠᱷᱚᱵᱚᱨᱤᱧ ᱟᱸᱡᱚᱢ ᱠᱮᱫᱟ᱾ ᱞᱟᱹᱭᱫᱟ, ᱚᱸᱰᱮ ᱠᱚ ᱞᱟᱹᱭ ᱠᱮᱫᱟ ᱥᱟᱱᱛᱟᱲᱤ, ᱵᱳᱰᱳ, ᱰᱳᱜᱽᱨᱤ ᱟᱨ ᱢᱳᱭᱛᱷᱤᱞᱤ, ᱱᱚᱣᱟ ᱠᱚ ᱯᱟᱹᱨᱥᱤ ᱫᱚ ᱥᱚᱝᱵᱤᱫᱷᱟᱱ ᱨᱮᱱᱟᱜ ᱤᱨᱟᱹᱞᱟᱜ ᱛᱚᱯᱥᱤᱞ ᱨᱮ ᱥᱮᱞᱮᱫ ᱮᱱᱟ᱾ ᱟᱫᱚ ᱱᱩᱱᱟᱹᱜ ᱨᱟᱹᱥᱠᱟᱹᱧ ᱵᱩᱡᱷᱟᱹᱣᱮᱫ ᱫᱚ, ᱟᱫᱚ ᱪᱮᱫ ᱞᱮᱠᱟ ᱠᱟᱛᱮ ᱚᱲᱟᱜ ᱤᱧ ᱦᱤᱡᱩᱜᱼᱟ, ᱚᱱᱟ ᱵᱟᱹᱧ ᱴᱷᱤᱠ ᱫᱟᱲᱮᱭᱟᱜ ᱠᱟᱱᱟ᱾ ᱟᱹᱰᱤ ᱟᱹᱴᱩᱯᱟᱹᱴᱩ ᱚᱲᱟᱜ ᱦᱮᱡ ᱠᱟᱛᱮ, ᱥᱟᱭᱠᱮᱞ ᱦᱩᱴᱢᱟᱹ ᱩᱰᱩᱠ ᱠᱟᱛᱮ ᱮᱠᱫᱚᱢ ᱥᱤᱞᱫᱟᱹᱧ ᱦᱮᱡ ᱮᱱᱟ᱾ ᱟᱨ ᱴᱷᱤᱠ ᱮᱠᱫᱚᱢ ᱨᱚᱯᱚᱲ ᱟᱠᱟᱱ ᱞᱮᱠᱟ ᱵᱳᱭᱫᱚᱱᱟᱛᱷ ᱴᱩᱰᱩ ᱡᱮ ᱜᱟᱛᱮ, ᱩᱱᱤ ᱥᱟᱞᱟᱜ ᱦᱚᱸ ᱧᱟᱯᱟᱢ, ᱥᱮᱢᱞᱮᱫ ᱜᱟᱛᱮ, ᱩᱱᱤ ᱥᱟᱞᱟᱜ ᱧᱟᱯᱟᱢ ᱦᱩᱭᱱᱟ ᱟᱨ ᱥᱤᱞᱫᱟᱹ ᱞᱤᱧ ᱦᱮᱡ ᱮᱱᱟ᱾ ᱟᱨ ᱩᱱᱫᱚ ᱪᱟᱹᱠᱨᱤ ᱠᱚᱫᱚ ᱵᱟᱹᱧ ᱧᱟᱢ ᱠᱟᱫᱟ, ᱯᱟᱲᱦᱟᱣ ᱠᱚᱦᱚᱸ ᱵᱟᱹᱧ ᱯᱩᱨᱟᱹᱣ ᱠᱟᱫᱟ᱾ ᱛᱟᱦᱞᱮ ᱚᱱᱟ 5 ᱴᱟᱠᱟ ᱛᱷᱩᱞᱤ ᱨᱮ ᱢᱮᱱᱟᱜᱼᱟ, ᱢᱟᱱᱮ ᱚᱱᱟ ᱜᱮ ᱫᱚᱢᱮ ᱫᱚᱢ᱾ ᱩᱱ ᱥᱚᱢᱚᱭ ᱫᱚ᱾ ᱚᱱᱟ ᱥᱚᱢᱚᱭ ᱨᱮᱫᱚ, ᱦᱮᱸ᱾ ᱟᱫᱚ 5 ᱴᱟᱠᱟ ᱠᱟᱛᱮ ᱨᱮᱱᱟᱜ ᱚᱱᱟ ᱯᱚᱠᱳᱲᱤ ᱡᱚᱢ ᱠᱟᱛᱮ, ᱫᱟᱜ ᱧᱩ ᱠᱟᱛᱮ, ᱪᱟ ᱧᱩ ᱠᱟᱛᱮ, ᱠᱚᱴᱷᱤᱱ ᱨᱟᱹᱥᱠᱟᱹ᱾ ᱚᱱᱟ ᱫᱚ ᱚᱠᱟ ᱴᱷᱟᱶ? ᱚᱱᱟ ᱫᱚ ᱥᱤᱞᱫᱟᱹ ᱨᱮᱞᱤᱧ ᱡᱚᱢ ᱧᱩ ᱠᱮᱫᱟ᱾ ᱤᱱᱟᱹ ᱛᱟᱭᱚᱢ ᱟᱹᱭᱩᱵᱚᱜ ᱛᱮᱫᱚ ᱞᱤᱧ ᱦᱮᱡ ᱮᱱᱟ ᱚᱱᱮ ᱡᱟᱦᱟᱸ ᱯᱟᱴᱟᱵᱤᱸᱫᱷᱟᱹ, ᱡᱟᱦᱟᱸ ᱪᱚᱠ, ᱚᱲᱜᱚᱸᱫᱟ ᱠᱚ ᱢᱮᱛᱟᱜᱼᱟ, ᱚᱸᱰᱮ ᱞᱤᱧ ᱢᱮᱛᱟᱜᱼᱟ᱾ ᱟᱫᱚ ᱚᱸᱰᱮ ᱜᱮ ᱦᱟᱸᱜ, ᱚᱸᱰᱮ ᱟᱵᱚ ᱥᱟᱱᱛᱟᱲ ᱟᱹᱛᱩ ᱦᱚᱲ ᱜᱮ, ᱵᱤᱨᱤᱱᱮᱜᱟ ᱟᱹᱛᱩ ᱨᱮᱱ ᱠᱤᱪᱷᱩ ᱠᱚᱲᱟ ᱠᱚ ᱩᱱ ᱥᱚᱢᱚᱭ ᱠᱚ ᱞᱟᱹᱭ ᱞᱮᱫᱟ, ᱟᱹᱞᱤᱧ ᱧᱮᱞ ᱠᱟᱛᱮ ᱜᱮ, ᱤᱧ ᱟᱨ ᱵᱳᱭᱫᱚᱱᱟᱛᱷ ᱴᱩᱰᱩ ᱧᱮᱞ ᱠᱟᱛᱮ, ᱵᱟᱲᱟᱭᱟᱠᱚ ᱱᱩᱠᱩ ᱫᱚ ᱥᱮᱢᱞᱮᱫ ᱠᱟᱱᱟ ᱠᱤᱱ, ᱚᱞᱪᱤᱠᱤ ᱠᱟᱱᱟ ᱠᱤᱱ, ᱚᱞᱪᱤᱠᱤ ᱢᱟᱥᱴᱟᱨ ᱠᱟᱱᱟ ᱠᱤᱱ, ᱚᱱᱠᱟ ᱠᱚ ᱥᱟᱺᱜᱤᱧ ᱠᱷᱚᱱᱟᱜ ᱠᱚ ᱞᱟᱹᱭᱟ, ᱟᱯᱱᱟᱨ ᱫᱤᱥᱟᱹ ᱠᱟᱛᱮ, ᱴᱚᱴᱚ ᱥᱟᱵ ᱞᱮᱠᱟ ᱠᱟᱛᱮ᱾ ᱴᱚᱴᱚ ᱥᱟᱵ ᱨᱚᱲ ᱞᱮᱠᱟ, ᱦᱮᱸ, ᱟᱫᱚ ᱵᱟᱹᱞᱤᱧ ᱞᱟᱹᱭ ᱨᱩᱣᱟᱹᱲ ᱠᱟᱫᱟ᱾ ᱩᱱ ᱥᱚᱢᱚᱭ ᱱᱚᱝᱠᱟ ᱦᱚᱸᱠᱚ ᱞᱟᱹᱭ ᱠᱟᱫᱟ ᱡᱮ ᱯᱚᱪᱷᱤᱢ ᱥᱮᱫ ᱠᱷᱚᱱ ᱡᱩᱫᱤ ᱵᱮᱲᱟ ᱨᱟᱠᱟᱵᱼᱟ, ᱩᱱ ᱨᱮᱜᱮ ᱥᱟᱱᱛᱟᱲᱤ ᱯᱟᱹᱨᱥᱤ ᱦᱚᱸ ᱦᱩᱭᱩᱜᱼᱟ᱾ ᱢᱟᱲᱟᱝ ᱨᱮ ᱮᱱᱛᱮ ᱠᱚ ᱞᱟᱹᱭ ᱠᱟᱫᱟ, ᱥᱟᱱᱛᱟᱲᱤ ᱯᱟᱹᱨᱥᱤ ᱦᱩᱭᱩᱜᱼᱟ ᱟᱨ ᱡᱷᱟᱲᱠᱷᱚᱸᱰ ᱦᱚᱸ ᱦᱩᱭᱩᱜᱼᱟ᱾ ᱟᱫᱚ ᱮᱱᱮ ᱦᱤᱞᱳᱜ ᱫᱚ, ᱟᱫᱚ ᱱᱚᱝᱠᱟ ᱟᱹᱞᱤᱧ ᱦᱚᱸᱞᱤᱧ ᱨᱚᱲᱮᱫ ᱫᱚ ᱡᱮ ᱯᱚᱪᱷᱤᱢ ᱥᱮᱫ ᱠᱷᱚᱱ ᱛᱮᱦᱮᱧ ᱫᱚ ᱵᱮᱲᱟ ᱫᱚ ᱵᱟᱭ ᱨᱟᱠᱟᱵ ᱞᱮᱱᱟ, ᱢᱮᱱᱠᱷᱟᱱ ᱡᱷᱟᱲᱠᱷᱚᱸᱰ ᱦᱩᱭᱮᱱᱟ ᱟᱨ ᱥᱟᱱᱛᱟᱲᱤ ᱯᱟᱹᱨᱥᱤ ᱦᱚᱸ ᱥᱮᱞᱮᱫ ᱮᱱᱟ᱾ ᱫᱮᱱ ᱛᱮᱦᱮᱧ ᱫᱚ ᱱᱚᱣᱟ ᱡᱚᱵᱟᱵ ᱮᱢ ᱯᱮ, ᱪᱮᱫᱟᱜ ᱱᱚᱝᱠᱟ ᱯᱮ ᱨᱚᱲ ᱞᱮᱫᱟ? ᱟᱯᱮ ᱪᱮᱛᱟᱱ ᱟᱯᱮᱭᱟᱜ ᱯᱟᱹᱛᱭᱟᱹᱣ ᱵᱟᱹᱱᱩᱜᱼᱟ᱾ ᱛᱮᱦᱮᱧ ᱟᱞᱮ ᱡᱟᱦᱟᱸ ᱞᱮ ᱛᱟᱲᱟᱢ ᱞᱮᱫ ᱫᱚ ᱴᱷᱤᱠ ᱞᱮ ᱛᱟᱲᱟᱢ ᱟᱠᱟᱫᱟ ᱟᱨ ᱴᱷᱤᱠ ᱞᱮ ᱠᱟᱹᱢᱤ ᱟᱠᱟᱫᱟ᱾ ᱟᱫᱚ ᱱᱚᱜᱼᱚ ᱱᱚᱣᱟ ᱢᱤᱫᱴᱟᱝ ᱠᱟᱱᱟ᱾ ᱟᱨ ᱢᱤᱫ ᱫᱷᱟᱣ ᱩᱱᱫᱚ ᱠᱚᱞᱮᱡᱽ ᱨᱤᱧ ᱚᱞᱚᱜ ᱠᱟᱱᱟ ᱦᱟᱸᱜ᱾ ᱤᱧᱟᱹᱜ ᱯᱟᱲᱦᱟᱣ ᱦᱚᱸ ᱟᱹᱰᱤ ᱮᱴᱟᱜ ᱞᱮᱠᱟᱱ ᱜᱮᱭᱟ᱾ ᱦᱮᱸ, ᱤᱧ ᱫᱚ ᱯᱟᱠᱚᱴ ᱯᱟᱠᱚᱴ ᱧᱚᱜ ᱛᱮᱧ ᱯᱟᱲᱦᱟᱣ ᱠᱟᱱᱟ ᱦᱟᱸᱜ᱾ ᱟᱫᱚ ᱫᱚᱦᱲᱟ ᱯᱟᱲᱦᱟᱣ, ᱫᱚᱦᱲᱟ ᱯᱟᱲᱦᱟᱣ ᱨᱮ ᱚᱱᱟ ᱥᱤᱞᱫᱟᱹ ᱱᱤᱢᱵᱩᱴᱟᱹ ᱪᱚᱠ ᱨᱮᱜᱮ ᱚᱸᱰᱮ ᱦᱟᱸᱜ ᱰᱟᱦᱟᱨ ᱡᱟᱸᱜᱮ ᱦᱩᱭ ᱠᱟᱱᱟ᱾ ᱰᱟᱦᱟᱨ ᱡᱟᱸᱜᱮ ᱦᱩᱭ ᱠᱟᱱᱟ ᱢᱟᱱᱮ, ᱥᱟᱱᱛᱟᱲᱤ ᱯᱟᱲᱦᱟᱣ ᱮᱦᱚᱵᱚᱜ ᱢᱟ, ᱱᱚᱣᱟ ᱞᱟᱹᱜᱤᱫ ᱛᱮᱜᱮ ᱦᱟᱸᱜ, ᱦᱮᱸ᱾ ᱠᱚᱞᱮᱡᱽ ᱨᱮ? ᱠᱚᱞᱮᱡᱽ ᱨᱮ, ᱦᱮᱸ᱾ ᱟᱫᱚ ᱩᱱ ᱟᱫᱚ ᱵᱤᱱᱯᱩᱨ ᱛᱷᱟᱱᱟ ᱨᱤᱱᱤᱡ IC ᱩᱱᱤ ᱥᱟᱵ ᱟᱠᱟᱫᱤᱧᱟ᱾ ᱞᱟᱹᱭᱫᱟ, "ᱦᱮᱸ, ᱟᱢ ᱫᱚ ᱵᱷᱟᱜᱮ ᱜᱤᱫᱽᱨᱟᱹ ᱠᱟᱱᱟᱢ, ᱚᱞᱚᱜ ᱯᱟᱲᱦᱟᱣ ᱥᱮᱬᱟ ᱠᱟᱛᱮ ᱟᱢ ᱫᱚ ᱪᱟᱹᱠᱨᱤᱭᱟᱢ, ᱦᱮᱸ, ᱵᱷᱟᱜᱮ ᱛᱮᱢ ᱛᱟᱦᱮᱱᱟ᱾" ᱟᱫᱚ ᱩᱱ ᱥᱚᱢᱚᱭ ᱤᱧ ᱢᱮᱛᱟᱭ ᱠᱟᱱᱟ, "ᱥᱟᱨ, ᱤᱧ ᱫᱚ ᱤᱧ ᱵᱷᱟᱜᱤᱧ ᱛᱟᱦᱮᱱ ᱢᱟ, ᱤᱧ ᱵᱷᱟᱜᱤᱧ ᱛᱟᱦᱮᱱ ᱢᱟ, ᱟᱨ ᱤᱧ ᱱᱟᱯᱟᱭ ᱛᱤᱧ ᱟᱹᱥᱩᱞᱚᱜ ᱢᱟ, ᱱᱚᱣᱟ ᱞᱟᱹᱜᱤᱫ ᱤᱧ ᱫᱚ ᱵᱟᱹᱧ ᱞᱟᱹᱲᱦᱟᱹᱭ ᱠᱟᱱᱟ᱾ ᱤᱧ ᱨᱮᱱ ᱡᱟᱹᱛᱤ ᱨᱮᱱ ᱦᱚᱲ, ᱤᱧᱟᱹᱜ ᱥᱟᱶᱛᱟ ᱨᱮᱱ ᱦᱚᱲ, ᱡᱚᱛᱚ ᱦᱚᱲ ᱠᱚ ᱱᱟᱯᱟᱭ ᱛᱟᱦᱮᱸ ᱞᱮᱱᱠᱷᱟᱱ ᱛᱚᱵᱮᱭᱟᱱᱟᱜ ᱤᱧ ᱫᱚ ᱱᱚᱣᱟ ᱠᱩᱥᱤᱧ ᱵᱩᱡᱷᱟᱹᱣᱟ᱾ ᱤᱧ ᱞᱟᱹᱜᱤᱫ ᱤᱧ ᱫᱚ ᱵᱟᱹᱧ ᱩᱭᱦᱟᱹᱨ ᱮᱫᱟ᱾ ᱞᱟᱹᱭᱫᱟ, "ᱱᱩᱱ ᱢᱟᱨᱟᱝ ᱠᱟᱛᱷᱟᱢ ᱞᱟᱹᱭ ᱠᱮᱫᱟ, ᱪᱮᱫᱟᱜ ᱵᱟᱹᱧ ᱞᱟᱹᱭᱟ?" ᱱᱚᱝᱠᱟᱧ ᱢᱮᱱ ᱠᱟᱣᱫᱮ᱾ ᱟᱫᱚ ᱱᱚᱜᱼᱚ ᱱᱚᱣᱟ ᱠᱟᱛᱷᱟ ᱠᱚ ᱩᱭᱦᱟᱹᱨ ᱞᱮᱠᱷᱟᱱ ᱫᱚ ᱥᱟᱹᱨᱤᱜᱮ ᱟᱹᱰᱤ ᱦᱟᱦᱟᱲᱟ ᱜᱮ ᱵᱩᱡᱷᱟᱹᱜᱼᱟ, ᱡᱮ ᱤᱱᱟᱹ ᱚᱠᱛᱚ ᱨᱮ ᱱᱚᱝᱠᱟᱱ ᱡᱚᱵᱟᱵ, ᱱᱚᱜᱼᱚ ᱱᱚᱣᱟ ᱱᱚᱝᱠᱟ ᱠᱟᱹᱢᱤ ᱠᱚ᱾ ᱟᱨ ᱢᱤᱫ ᱫᱷᱟᱣ ᱩᱱᱫᱚ ᱥᱟᱱᱛᱟᱲᱤ ᱯᱟᱹᱨᱥᱤ ᱟᱹᱣᱨᱤ ᱥᱮᱞᱮᱫᱚᱜᱼᱟ, ᱚᱱᱟ ᱠᱚᱨᱮ ᱢᱤᱫᱴᱟᱝ ᱫᱟᱹᱵᱤ ᱪᱟᱞᱟᱜ ᱠᱟᱱᱟ᱾ ᱯᱚᱪᱷᱤᱢ ᱵᱟᱝᱞᱟ ᱡᱟᱠᱟᱛ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱠᱷᱚᱱ ᱚᱸᱰᱮ ᱢᱟᱱᱮ ᱰᱟᱦᱟᱨ ᱮᱥᱮᱫ᱾